ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱯᱩᱥ ᱵᱚᱸᱜᱟ ᱨᱮᱭᱟᱜ 19 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱜᱮᱞᱣᱟᱨᱤ ᱥᱮᱨᱮᱧ ᱵᱚᱱ ᱟᱸᱡᱚᱢ ᱜᱚᱫ ᱞᱮᱜᱮ᱾ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚᱣᱟᱜ ᱜᱮᱞᱣᱟᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱧᱩᱢᱟᱱᱟᱜ ᱥᱚᱦᱨᱟᱭ ᱥᱟᱸᱫᱮᱥ ᱩᱢ ᱢᱟᱦᱟ᱾ ᱥᱟᱯᱲᱟᱣ ᱨᱮᱫᱚ ᱠᱚ ᱛᱟᱦᱮᱱᱟ ᱟᱱᱱᱟᱨᱟᱱᱤ ᱦᱮᱢᱵᱽᱨᱚᱢ ᱟᱨ ᱥᱟᱶᱛᱮᱱ ᱠᱚ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ 72 ᱟᱱᱟᱜ ᱡᱟᱹᱛᱤᱭᱟᱹᱨᱤ ᱵᱷᱚᱞᱤᱵᱚᱞ ᱦᱮᱯᱨᱟᱣ ᱵᱷᱟᱨᱪᱩᱣᱟᱞᱤ ᱩᱰᱷᱟᱹᱣ ᱥᱟᱹᱜᱩᱱ ᱠᱮᱫᱼᱟ᱾ ᱩᱛᱛᱚᱨ ᱯᱨᱚᱫᱮᱥ ᱨᱮᱭᱟᱜ ᱵᱟᱨᱟᱱᱚᱥᱤ ᱨᱮ ᱦᱮᱱᱟᱜ ᱰᱚᱠᱴᱚᱨ ᱥᱚᱢᱯᱩᱨᱱᱟᱱᱚᱱᱫᱚ ᱥᱴᱮᱰᱤᱭᱟᱢ ᱨᱮ ᱦᱩᱭᱩᱜ ᱱᱚᱣᱟ ᱠᱷᱮᱞᱚᱸᱰ ᱫᱚ ᱛᱮᱦᱮᱧ ᱠᱷᱚᱱ 11 ᱡᱟᱱᱩᱣᱟᱨᱤ ᱦᱟᱹᱵᱤᱡ ᱪᱟᱞᱟᱜᱼᱟ᱾ ᱠᱚᱲᱟ ᱟᱨ ᱛᱤᱨᱞᱟᱹ ᱠᱚᱣᱟᱜ 73 ᱜᱚᱴᱟᱝ ᱫᱚᱞ ᱨᱮᱱ 1000 ᱠᱷᱚᱱ ᱦᱚᱸ ᱵᱟᱹᱲᱛᱤ ᱠᱷᱮᱞᱚᱸᱰᱤᱭᱟᱹ ᱱᱚᱣᱟ ᱨᱮᱠᱚ ᱥᱮᱞᱮᱫᱚᱜ ᱠᱟᱱᱟ᱾ ᱥᱟᱯᱲᱟᱣ ᱟᱠᱷᱲᱟ ᱨᱮ ᱩᱛᱛᱚᱨ ᱯᱨᱚᱫᱮᱥ ᱨᱮᱱ ᱢᱩᱠᱷᱭᱟᱹ ᱢᱚᱱᱛᱨᱤ ᱡᱳᱜᱤ ᱟᱫᱤᱛᱭᱚᱱᱟᱛᱷ ᱦᱚᱸ ᱥᱮᱴᱮᱨ ᱮ ᱛᱟᱦᱮᱸ ᱠᱟᱱᱟ᱾ 2029 ᱥᱟᱞᱮ ᱢᱩᱫᱽᱨᱮ ᱫᱟᱭᱨᱟ ᱟᱫᱟᱞᱚᱛ ᱠᱷᱚᱱ ᱞᱟᱯᱷᱟᱝ ᱟᱫᱟᱞᱚᱛ ᱥᱮ ᱥᱩᱯᱨᱤᱢ ᱠᱳᱨᱴ ᱦᱟᱹᱵᱤᱡ ᱡᱷᱚᱛᱚᱢ ᱠᱳᱨᱴ ᱨᱮᱜᱮ ᱴᱷᱟᱲᱚ ᱜᱚᱴᱟ ᱚᱠᱛᱚ ᱟᱨ ᱯᱟᱱᱛᱷᱟ ᱫᱟᱨᱟᱭ ᱛᱮ ᱵᱤᱪᱟᱹᱨ ᱠᱟᱹᱢᱤᱦᱚᱨᱟ ᱥᱩᱥᱟᱹᱨ ᱫᱤᱥᱟᱹ ᱯᱮᱭᱟ ᱱᱟᱣᱟ ᱯᱷᱳᱡᱽᱫᱟᱹᱨᱤ ᱟᱹᱱ ᱫᱚ ᱧᱩᱢᱟᱱᱟᱜ ᱜᱚᱲᱚ ᱥᱚᱦᱚᱫ ᱮ ᱮᱢᱟ ᱢᱮᱱᱛᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱚᱭ ᱢᱮᱱ ᱟᱠᱟᱫᱼᱟ᱾ ᱢᱟᱱᱚᱛᱟᱱ ᱥᱟᱦᱚ ᱫᱚ ᱟᱱᱫᱟᱢᱟᱱ ᱱᱤᱠᱳᱵᱚᱨ ᱰᱷᱤᱯ ᱨᱮᱭᱟᱜ ᱥᱨᱤ ᱵᱤᱡᱚᱭᱯᱩᱨᱚᱢ ᱨᱮ ᱥᱚᱝᱥᱚᱫᱤᱭᱚ ᱯᱚᱨᱟᱢᱮᱥᱤᱭᱟᱹ ᱠᱚᱢᱤᱴᱤᱭᱟᱜ ᱫᱩᱯᱲᱩᱵ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱱᱚᱛᱮ ᱢᱟᱱᱚᱛᱟᱱ ᱚᱢᱤᱛ ᱥᱟᱦᱚ ᱫᱚ ᱛᱮᱦᱮᱧ ᱵᱟᱨ ᱢᱟᱦᱟᱨᱤ ᱥᱟᱸᱜᱷᱟᱨ ᱨᱮ ᱛᱤᱨᱩᱪᱤ ᱥᱮᱴᱮᱨ ᱟᱠᱟᱱᱟ᱾ ᱚᱱᱟ ᱛᱟᱭᱚᱢ ᱢᱟᱱᱚᱛᱟᱱ ᱥᱟᱦᱚ ᱫᱚ ᱫᱚᱞ ᱨᱮᱱ ᱞᱤᱰᱟᱨ ᱠᱚ ᱥᱟᱶ ᱦᱚᱸᱭ ᱫᱩᱲᱩᱵ ᱧᱟᱯᱟᱢ ᱞᱮᱱᱟ᱾ ᱢᱟᱱᱚᱛᱟᱱ ᱥᱟᱦᱚ ᱫᱚ ᱜᱟᱯᱟ ᱛᱤᱨᱩᱪᱤ ᱨᱮ ᱦᱮᱱᱟᱜ ᱥᱨᱤ ᱨᱚᱝᱜᱚᱢ ᱢᱩᱫᱤᱨ ᱧᱮᱞ ᱥᱟᱶᱛᱮ ᱯᱳᱝᱜᱚᱞ ᱯᱟᱨᱟᱵᱽ ᱨᱮᱦᱚᱸᱭ ᱥᱮᱞᱮᱫᱚᱜᱼᱟ᱾ ᱱᱟᱣᱟ ᱥᱨᱚᱢᱚ ᱠᱳᱰ ᱪᱟᱹᱞᱩ ᱞᱮᱠᱷᱟᱱ ᱪᱟᱦᱟ ᱵᱟᱜᱽᱣᱟᱱ ᱨᱮᱱ ᱠᱟᱹᱢᱤᱭᱟᱹ ᱠᱚᱫᱚ ᱥᱟᱶᱛᱟᱨᱤ ᱥᱩᱨᱩᱠᱷᱤᱭᱟᱹ, ᱞᱟᱹᱠᱛᱤ ᱡᱟᱹᱱᱤᱡ ᱠᱩᱲᱟᱹᱭ ᱥᱟᱶᱛᱮ ᱮᱴᱟᱜ ᱥᱩᱵᱤᱫᱷᱟ ᱦᱚᱸᱠᱚ ᱧᱟᱢᱟ ᱢᱮᱱᱛᱮ ᱠᱮᱱᱫᱨᱤᱭᱚ ᱠᱷᱟᱹᱴᱟᱹᱞᱤ ᱢᱚᱱᱛᱨᱤ ᱰᱚᱠᱴᱚᱨ ᱢᱚᱱᱥᱩᱠᱷ ᱢᱟᱱᱰᱚᱵᱷᱤᱭᱟᱭ ᱢᱮᱱ ᱟᱠᱟᱫᱼᱟ᱾ ᱰᱚᱠᱴᱚᱨ ᱢᱟᱱᱰᱚᱵᱷᱤᱭᱟ ᱫᱚ ᱛᱮᱦᱮᱧ ᱥᱤᱞᱤᱜᱩᱲᱤ ᱨᱮ ᱵᱷᱟᱨᱚᱛᱤᱭᱚ ᱪᱟᱦᱟ ᱥᱨᱚᱢᱤᱠ ᱤᱭᱩᱱᱤᱭᱚᱱ ᱦᱚᱛᱮᱛᱮ ᱥᱟᱯᱲᱟᱣ ᱢᱤᱫ ᱟᱠᱷᱲᱟ ᱨᱮ ᱞᱮᱠᱪᱟᱨ ᱚᱠᱛᱮ ᱱᱚᱣᱟᱭ ᱢᱮᱱ ᱟᱠᱟᱫᱼᱟ᱾ ᱦᱳᱲᱳ ᱟᱨᱡᱚᱱ ᱯᱟᱦᱴᱟ ᱨᱮ ᱵᱷᱟᱨᱚᱛ ᱫᱚ ᱪᱤᱱ ᱫᱤᱥᱚᱢ ᱦᱚᱸᱭ ᱯᱟᱨᱚᱢ ᱟᱠᱟᱫᱮᱭᱟ ᱢᱮᱱᱛᱮ ᱠᱮᱱᱫᱨᱤᱭᱚ ᱪᱟᱥ ᱟᱨ ᱪᱟᱹᱥᱤ ᱵᱷᱟᱹᱞᱟᱹᱭ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱮ ᱢᱮᱱ ᱟᱠᱟᱫᱼᱟ᱾ 2025 ᱥᱟᱞᱮ ᱨᱮ ᱵᱷᱟᱨᱚᱛ ᱨᱮ ᱟᱨᱡᱚᱱ ᱟᱠᱟᱱ ᱦᱳᱲᱳ ᱠᱷᱚᱱ 15 ᱠᱟᱨᱳᱲ ᱴᱚᱱ ᱪᱟᱣᱞᱮ ᱧᱟᱢ ᱟᱠᱟᱱᱟ ᱢᱮᱱᱛᱮ ᱦᱚᱸ ᱢᱟᱱᱚᱛᱟᱱ ᱪᱳᱣᱦᱟᱱ ᱮ ᱢᱮᱱ ᱛᱚᱨᱟ ᱠᱮᱫᱼᱟ᱾ ᱯᱚᱱᱚᱛ ᱜᱚᱢᱠᱮ ᱰᱚᱠᱴᱚᱨ ᱥᱤ ᱵᱷᱤ ᱟᱱᱚᱱᱫ ᱵᱳᱥ ᱯᱚᱱᱚᱛ ᱨᱮᱭᱟᱜ ᱥᱟᱱᱟᱢ ᱯᱚᱨᱤᱥᱛᱷᱤᱛᱤ ᱵᱟᱵᱚᱫ ᱛᱮ ᱢᱤᱫᱴᱟᱝ ᱨᱤᱯᱳᱨᱴ ᱠᱟᱨᱰ ᱮ ᱛᱮᱭᱟᱨ ᱟᱠᱟᱫᱼᱟ᱾ ᱥᱩᱠ ᱥᱟᱱᱛᱤ ᱩᱛᱱᱟᱹᱣ ᱟᱱᱟᱜ ᱠᱟᱢᱠᱟᱡᱽ, ᱵᱤᱠᱚᱥᱤᱛᱚ ᱵᱟᱝᱞᱟ ᱨᱮᱭᱟᱜ ᱨᱩᱯᱨᱮᱠᱷᱟ ᱧᱩᱛᱩᱢᱟᱱᱟᱜ ᱱᱚᱣᱟ ᱨᱤᱯᱳᱨᱴ ᱠᱟᱨᱰ ᱫᱚ ᱩᱱᱤ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩᱣᱟᱜ ᱛᱤ ᱨᱮᱦᱚᱸᱭ ᱪᱟᱞ ᱟᱠᱟᱫᱼᱟ ᱢᱮᱱᱛᱮ ᱞᱳᱠ ᱵᱷᱚᱵᱚᱱ ᱰᱚᱜᱚᱨ ᱨᱮ ᱵᱟᱰᱟᱭ ᱟᱠᱟᱱᱟ᱾ ᱱᱚᱣᱟ ᱯᱚᱱᱚᱛ ᱨᱮᱭᱟᱜ ᱡᱷᱚᱛᱚᱢ ᱠᱚᱬ ᱛᱮ ᱥᱮᱱ ᱠᱟᱛᱮ ᱱᱮ ᱦᱚᱲ ᱠᱚᱣᱟᱜ ᱟᱥᱟ ᱵᱷᱚᱨᱥᱟ ᱥᱚᱨᱮᱡᱚᱢᱤᱱ ᱟᱸᱜᱚᱪ ᱠᱟᱛᱮ ᱜᱮ ᱱᱚᱣᱟ ᱨᱤᱯᱳᱨᱴ ᱠᱟᱨᱰ ᱫᱚ ᱛᱮᱭᱟᱨ ᱟᱠᱟᱱᱟ ᱢᱮᱱᱛᱮ ᱦᱚᱸ ᱰᱚᱠᱴᱚᱨ ᱵᱳᱥ ᱮ ᱢᱮᱱ ᱛᱚᱨᱟ ᱠᱮᱫᱼᱟ᱾ ᱯᱚᱪᱷᱤᱢ ᱵᱟᱝᱞᱟ ᱨᱮᱱ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱭᱢᱟ ᱠᱟᱹᱢᱤ ᱦᱚᱨᱟ ᱠᱚ ᱤᱫᱤ ᱠᱟᱛᱮ ᱜᱟᱯᱟ ᱜᱚᱝᱜᱟ ᱥᱟᱜᱚᱨ ᱛᱮ ᱥᱮᱱᱚᱜ ᱠᱟᱱᱟ᱾ ᱜᱟᱯᱟ ᱛᱤᱠᱤᱱ ᱩᱱᱤ ᱫᱚ ᱜᱚᱝᱜᱟ ᱥᱟᱜᱚᱨ ᱠᱷᱚᱱ ᱜᱮ ᱟᱹᱰᱤ ᱛᱟᱺᱜᱤ ᱛᱟᱦᱮᱸ ᱠᱟᱱ ᱥᱟᱜᱚᱨ ᱥᱮᱛᱩ ᱥᱮ ᱯᱚᱦᱚᱞ ᱨᱮᱭᱟᱜ ᱵᱩᱱᱤᱭᱟᱹᱫ ᱫᱷᱤᱨᱤ ᱵᱤᱫ ᱥᱟᱹᱜᱩᱱᱟ᱾ ᱢᱟᱱᱚᱛᱤᱭᱟᱹ ᱵᱮᱱᱟᱨᱡᱤ ᱫᱚ ᱜᱚᱝᱜᱟ ᱥᱟᱜᱚᱨ ᱢᱚᱧᱪᱚ ᱠᱷᱚᱱ ᱜᱮ ᱫᱚᱠᱷᱤᱱ 24 ᱯᱚᱨᱜᱚᱱᱟ ᱡᱮᱞᱟ ᱨᱮᱭᱟᱜ ᱟᱭᱢᱟ ᱩᱛᱱᱟᱹᱣ ᱟᱱᱟᱜ ᱯᱟᱱᱛᱷᱟ ᱨᱮᱭᱟᱜ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱᱟ᱾ ᱚᱱᱟ ᱥᱟᱶ ᱥᱟᱶᱛᱮ ᱡᱩᱫᱟᱹ ᱡᱩᱫᱟᱹ ᱥᱚᱨᱠᱟᱨᱤ ᱯᱟᱱᱛᱷᱟ ᱧᱟᱢᱮᱫ ᱠᱚᱣᱟᱜ ᱛᱤᱨᱮ ᱯᱚᱨᱤᱥᱮᱵᱟ ᱦᱚᱸᱭ ᱪᱟᱞ ᱟᱠᱚᱣᱟ᱾ ᱢᱩᱠᱷᱤᱭᱟᱹ ᱢᱚᱱᱛᱨᱤ ᱫᱚ ᱥᱟᱸᱜᱷᱟᱨ ᱚᱠᱛᱮ ᱠᱩᱯᱤᱞᱢᱩᱱᱤ ᱟᱥᱨᱚᱢᱮ ᱯᱩᱡᱟᱹᱭ ᱮᱢᱟ, ᱥᱟᱶᱛᱮ ᱚᱸᱰᱮᱱ ᱢᱚᱦᱚᱱᱛᱚ ᱠᱚ ᱥᱟᱶ ᱦᱚᱸᱭ ᱧᱟᱯᱟᱢ ᱨᱚᱯᱚᱲᱟ᱾ ᱱᱚᱣᱟ ᱵᱮᱜᱚᱨ ᱩᱱᱤ ᱫᱚ ᱚᱸᱰᱮ ᱦᱮᱱᱟᱜ ᱵᱷᱟᱨᱚᱛ ᱥᱮᱵᱟᱥᱨᱚᱢ ᱥᱚᱝᱜᱷᱚ ᱛᱮᱦᱚᱸᱭ ᱥᱮᱱᱚᱜᱼᱟ᱾ ᱢᱩᱠᱷᱤᱭᱟᱹ ᱢᱚᱱᱛᱨᱤ ᱥᱮᱱᱚᱜ ᱫᱤᱥᱟᱹ ᱜᱚᱝᱜᱟᱥᱟᱜᱚᱨ ᱢᱮᱞᱟ ᱴᱷᱟᱶ ᱫᱚ ᱟᱹᱰᱤ ᱢᱚᱡᱽ ᱥᱟᱯᱲᱟᱣ ᱟᱠᱟᱱᱟ᱾ ᱢᱟᱱᱚᱛᱤᱭᱟᱹ ᱵᱮᱱᱟᱨᱡᱤ ᱫᱚ ᱦᱮᱞᱤᱠᱚᱯᱴᱟᱨ ᱛᱮ ᱜᱚᱝᱜᱟᱥᱟᱜᱚᱨ ᱮ ᱥᱮᱱᱚᱜᱼᱟ ᱟᱨ ᱚᱱᱟ ᱫᱤᱥᱟᱹ ᱦᱮᱞᱤᱯᱮᱰ ᱦᱚᱸ ᱥᱟᱯᱲᱟᱣ ᱨᱮ ᱫᱚᱦᱚ ᱟᱠᱟᱱᱟ᱾ ᱢᱮᱱ ᱛᱚᱨᱟ ᱞᱮᱠ ᱠᱟᱱᱟ, ᱛᱚᱸᱜᱮ ᱡᱟᱱᱩᱣᱟᱨᱤ ᱪᱟᱸᱫᱚ ᱫᱟᱨᱟᱠᱟᱱ 8 ᱢᱟᱹᱦᱤᱛ ᱢᱮᱱᱫᱚ ᱥᱟᱹᱨᱫᱤ ᱢᱟᱦᱟ ᱦᱤᱞᱚᱜ ᱠᱷᱚᱱ ᱜᱮ ᱜᱚᱝᱜᱟᱥᱟᱜᱚᱨ ᱢᱮᱞᱟ ᱫᱚ ᱥᱟᱯᱲᱟᱣ ᱟᱠᱷᱲᱟ ᱛᱟᱞᱟᱛᱮ ᱮᱦᱚᱵᱚᱜ ᱠᱟᱛᱷᱟ ᱦᱮᱱᱟᱜᱼᱟ᱾ ᱵᱟᱪᱷᱚᱱ ᱠᱚᱢᱤᱥᱚᱱ ᱫᱚ ᱫᱟᱨᱟᱠᱟᱱ ᱦᱟᱯᱛᱟ ᱠᱷᱚᱱ ᱜᱮ ᱯᱚᱱᱚᱛ ᱨᱮᱭᱟᱜ ᱟᱹᱱ ᱛᱚᱯᱚᱞ ᱯᱚᱨᱤᱥᱛᱷᱤᱛᱤ ᱵᱟᱵᱚᱫ ᱛᱮ ᱦᱟᱯᱛᱟᱠᱤᱭᱟᱹ ᱨᱤᱯᱳᱨᱴ ᱮ ᱦᱟᱛᱟᱣᱟ᱾ ᱜᱟᱯᱟ ᱠᱷᱚᱱ ᱜᱮ ᱡᱮᱞᱟ ᱥᱟᱥᱚᱱᱤᱭᱟᱹ ᱠᱚᱫᱚ ᱟᱹᱱ ᱛᱚᱯᱚᱞ ᱯᱚᱨᱤᱥᱛᱷᱤᱛᱤ ᱤᱫᱤ ᱠᱟᱛᱮ ᱦᱟᱯᱛᱟ ᱯᱤᱪᱷᱤ ᱨᱤᱯᱳᱨᱴ ᱥᱤᱨᱟᱹ ᱵᱟᱪᱷᱚᱱ ᱚᱯᱷᱤᱥᱟᱨᱟᱜ ᱫᱚᱯᱛᱚᱨ ᱛᱮᱠᱚ ᱠᱳᱞᱟ᱾ ᱯᱚᱱᱚᱛ ᱥᱤᱨᱟᱹ ᱵᱟᱪᱷᱚᱱ ᱚᱯᱷᱤᱥᱟᱨᱟᱜ ᱫᱚᱯᱛᱚᱨ ᱠᱷᱚᱱ ᱦᱚᱞᱟ ᱱᱚᱣᱟ ᱵᱟᱵᱚᱫ ᱛᱮ ᱡᱷᱚᱛᱚᱢ ᱡᱮᱞᱟ ᱥᱟᱥᱚᱱᱤᱭᱟᱹ ᱠᱚ ᱦᱩᱠᱩᱢ ᱟᱠᱟᱣᱟᱫ ᱠᱚᱣᱟ᱾ ᱚᱸᱰᱮ ᱠᱷᱚᱱ ᱜᱮ ᱚᱱᱟ ᱨᱤᱯᱳᱨᱴ ᱫᱚ ᱵᱟᱪᱷᱚᱱ ᱠᱚᱢᱤᱥᱚᱱ ᱴᱷᱮᱱ ᱠᱳᱞᱚᱜᱼᱟ ᱢᱮᱱᱛᱮ ᱵᱟᱰᱟᱭ ᱟᱠᱟᱱᱟ᱾ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚᱨᱮ ᱛᱤᱱᱤᱱ ᱡᱟᱭᱜᱟ ᱨᱮ ᱮᱞᱟᱝ ᱡᱚᱠᱷᱟ ᱱᱟᱥᱮ ᱵᱟᱲᱦᱟᱣ ᱟᱠᱟᱱ ᱨᱮᱦᱚᱸ, ᱩᱛᱛᱚᱨ ᱱᱟᱠᱷᱟ ᱨᱮ ᱦᱮᱱᱟᱜ ᱵᱩᱨᱩ ᱡᱟᱯᱟᱜ ᱮᱞᱟᱠᱟ ᱨᱮᱫᱚ ᱱᱤᱛᱚᱜ ᱡᱟᱝ ᱞᱟᱲᱟᱣ ᱜᱚᱫᱚᱜ ᱞᱮᱠᱟ ᱨᱮᱭᱟᱲ ᱨᱟᱵᱟᱝ ᱟᱹᱭᱠᱟᱹᱜ ᱠᱟᱱᱟ᱾ ᱫᱟᱨᱡᱤᱞᱤᱝ ᱵᱩᱨᱩ ᱮᱞᱟᱠᱟ ᱨᱮ ᱮᱞᱟᱝ ᱡᱚᱠᱷᱟ ᱥᱮᱛᱟᱜ ᱠᱷᱚᱱ ᱡᱷᱚᱛᱚᱢ ᱱᱤᱛ ᱮᱞᱟᱝ ᱡᱚᱠᱷᱟ ᱫᱚ 2 ᱰᱤᱜᱽᱨᱤ ᱥᱮᱞᱥᱤᱭᱟᱥ ᱨᱮᱠᱚᱨᱰ ᱟᱠᱟᱱᱟ, ᱡᱟᱦᱟᱸ ᱫᱚ ᱥᱟᱵᱤᱠ ᱠᱷᱚᱱ ᱦᱚᱸ ᱠᱚᱢ ᱜᱮᱭᱟ᱾ ᱚᱱᱟ ᱮᱞᱟᱠᱟ ᱨᱮ ᱱᱤᱛ ᱦᱟᱹᱵᱤᱡ ᱛᱮ ᱱᱚᱣᱟ ᱜᱮ ᱡᱷᱚᱛᱚᱢ ᱠᱷᱚᱱ ᱠᱚᱢ ᱮᱞᱟᱝ ᱡᱚᱠᱷᱟ᱾ ᱱᱚᱛᱮ ᱠᱳᱞᱠᱟᱛᱟ ᱥᱟᱶᱛᱮ ᱩᱛᱛᱚᱨ ᱟᱨ ᱫᱚᱠᱷᱤᱱ 24 ᱯᱚᱨᱜᱚᱱᱟ, ᱯᱚᱪᱷᱤᱢ ᱵᱚᱨᱫᱷᱚᱢᱟᱱ, ᱯᱩᱨᱩᱵ ᱢᱮᱫᱤᱱᱯᱩᱨ, ᱠᱳᱪᱵᱤᱦᱟᱨ, ᱫᱟᱨᱡᱤᱞᱤᱝ ᱟᱨ ᱡᱚᱞᱯᱟᱭᱜᱩᱲᱤ ᱡᱮᱞᱟ ᱨᱮ ᱦᱟᱹᱞᱠᱟᱹ ᱠᱷᱚᱱ ᱢᱟᱹᱡᱷᱟᱹᱨᱤ ᱧᱚᱜ ᱠᱩᱦᱲᱟᱹ ᱛᱟᱦᱮᱸ ᱠᱟᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱢᱟᱨᱠᱤᱱ ᱥᱮᱱᱟ ᱯᱷᱟᱹᱫᱟᱜ ᱛᱤᱛᱮ ᱵᱷᱮᱱᱮᱡᱩᱭᱮᱞᱟ ᱨᱮᱱ ᱫᱤᱥᱚᱢ ᱜᱚᱢᱠᱮ ᱱᱤᱠᱳᱞᱟᱥ ᱢᱟᱫᱩᱨᱳ ᱟᱨ ᱟᱡᱤᱡ ᱮᱨᱟ ᱟᱴᱚᱠ ᱟᱠᱟᱱ ᱫᱟᱨᱟᱭ ᱛᱮ ᱛᱮᱭᱟᱨ ᱟᱠᱟᱱ ᱯᱚᱨᱤᱥᱛᱷᱤᱛᱤ ᱵᱟᱵᱚᱫ ᱛᱮ ᱜᱟᱯᱟᱞᱢᱟᱨᱟᱣ ᱫᱤᱥᱟᱹ ᱫᱮᱥ ᱢᱟᱦᱟᱞ ᱥᱮ ᱨᱟᱥᱴᱨᱚ ᱥᱚᱝᱜᱷᱚ ᱨᱮᱭᱟᱜ ᱫᱩᱜ ᱫᱟᱨᱟᱢ ᱯᱚᱨᱤᱥᱚᱫ ᱫᱚ ᱜᱟᱯᱟ ᱢᱤᱫ ᱡᱚᱨᱩᱨᱤ ᱫᱩᱯᱲᱩᱵ ᱮ ᱰᱟᱠᱮ ᱟᱠᱟᱫᱼᱟ᱾ ᱯᱚᱨᱤᱥᱚᱫ ᱨᱮ ᱦᱮᱱᱟᱭ ᱦᱟᱛᱟᱲ ᱥᱚᱦᱮᱫ ᱠᱚᱞᱚᱢᱵᱤᱭᱟ ᱦᱟᱜ ᱱᱮᱦᱚᱨ ᱞᱮᱠᱟ ᱛᱮᱜᱮ ᱱᱚᱣᱟ ᱫᱩᱯᱲᱩᱵ ᱫᱚ ᱰᱟᱠᱮ ᱟᱠᱟᱱᱟ᱾ ᱯᱚᱨᱤᱥᱚᱫ ᱨᱮᱱ ᱛᱷᱟᱭᱤ ᱥᱚᱦᱮᱫ ᱪᱤᱱ ᱟᱨ ᱨᱟᱹᱥᱤᱭᱟ ᱵᱮᱜᱚᱨ ᱤᱨᱟᱱ, ᱵᱨᱟᱡᱤᱞ ᱟᱨ ᱠᱤᱭᱩᱵᱟ ᱦᱚᱸ ᱠᱚᱞᱚᱢᱵᱤᱭᱟ ᱦᱟᱜ ᱱᱚᱣᱟ ᱱᱮᱦᱚᱨ ᱠᱚ ᱥᱟᱯᱳᱨᱴ ᱟᱠᱟᱫᱼᱟ ᱢᱮᱱᱛᱮ ᱠᱷᱚᱵᱚᱨ ᱜᱟᱶᱛᱟ ᱰᱚᱜᱚᱨ ᱨᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱨᱮᱱ ᱯᱮᱲᱟ ᱦᱤᱸᱥ ᱨᱮ ᱱᱤᱛᱚᱜ ᱟᱸᱡᱚᱢ ᱛᱟᱵᱚᱱ ᱯᱮ ᱥᱚᱧᱡᱚᱭ ᱠᱩᱢᱟᱨ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱞᱟᱞ ᱥᱚᱨᱮᱱ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱛᱮᱦᱮᱧ ᱫᱚ ᱥᱟᱱᱛᱟᱲᱤ ᱟᱠᱷᱲᱟ ᱨᱮᱵᱚᱱ ᱧᱟᱢ ᱟᱠᱟᱫᱮᱭᱟ ᱢᱟᱱᱚᱛᱟᱱ ᱥᱚᱧᱡᱚᱭ ᱠᱩᱢᱟᱨ ᱴᱩᱰᱩ᱾ ᱱᱚᱰᱮ ᱞᱟᱹᱭ ᱛᱚᱨᱟ ᱞᱟᱹᱠ ᱠᱟᱱᱟ, ᱢᱟᱱᱚᱛᱟᱱ ᱥᱚᱧᱡᱚᱭ ᱠᱩᱢᱟᱨ ᱴᱩᱰᱩ ᱫᱚ ᱥᱟᱹᱫᱷᱩ ᱨᱟᱢᱪᱟᱸᱫᱽ ᱢᱩᱨᱢᱩ ᱥᱢᱨᱤᱛᱤ ᱯᱩᱨᱚᱥᱠᱟᱨ, ᱢᱮᱱᱢᱟ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟᱹᱭ ᱦᱟᱢᱮᱴ ᱟᱠᱟᱫᱼᱟ᱾ ᱱᱤᱭᱟᱹ ᱥᱤᱨᱯᱟᱹ ᱫᱚᱭ ᱧᱟᱢ ᱟᱠᱟᱫᱼᱟ ᱯᱚᱪᱷᱤᱢ ᱵᱟᱝᱞᱟ ᱯᱚᱱᱚᱛ ᱥᱚᱨᱠᱟᱨ ᱨᱮᱱᱟᱜ ᱵᱮᱼᱞᱟᱦᱟᱱᱛᱤ ᱵᱷᱟᱹᱞᱟᱹᱭ ᱵᱤᱵᱷᱟᱜᱽ ᱦᱚᱛᱮᱛᱮ᱾ ᱧᱟᱢ ᱟᱠᱟᱫᱼᱟᱭ ᱥᱟᱱᱛᱟᱲᱤ ᱥᱟᱶᱦᱮᱫ ᱨᱮ ᱟᱡᱟᱜ ᱮᱱᱮᱢ ᱠᱷᱟᱹᱛᱤᱨ ᱛᱮ᱾ ᱢᱟᱱᱚᱛᱟᱱ ᱥᱚᱧᱡᱚᱭ ᱠᱩᱢᱟᱨ ᱴᱩᱰᱩ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱱᱤᱭᱟᱹ ᱥᱤᱨᱯᱟᱹᱢ ᱧᱟᱢ ᱟᱠᱟᱫ ᱠᱷᱟᱹᱛᱤᱨ ᱛᱮ ᱟᱹᱰᱤ ᱟᱹᱰᱤ ᱥᱟᱹᱜᱩᱱ ᱛᱷᱩᱢ᱾ ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱢᱤᱧ ᱥᱟᱹᱜᱩᱱ ᱫᱟᱨᱟᱢᱮᱫ ᱢᱮᱭᱟ᱾ ᱡᱚᱦᱟᱨ᱾ ᱦᱮᱸ, ᱡᱚᱦᱟᱨ ᱜᱮ᱾ ᱮᱛᱚᱦᱚᱵ ᱨᱮᱜᱮ ᱞᱟᱹᱭ ᱢᱮ, ᱱᱤᱭᱟᱹ ᱥᱤᱨᱯᱟᱹ ᱫᱚ ᱟᱢ ᱛᱤᱥᱮᱢ ᱧᱟᱢ ᱞᱮᱫᱟ? ᱱᱚᱣᱟ ᱥᱤᱨᱯᱟᱹ ᱫᱚ ᱯᱟᱨᱚᱢᱮᱱ 2024 ᱨᱮᱱᱟᱜ 15 ᱱᱚᱵᱷᱮᱢᱵᱚᱨ᱾ 15 ᱱᱚᱵᱷᱮᱢᱵᱚᱨ ᱦᱤᱞᱳᱜ ᱱᱚᱣᱟ ᱠᱚ ᱪᱟᱞᱟᱫ ᱢᱮᱭᱟ᱾ ᱚᱠᱟᱨᱮ? ᱱᱚᱣᱟ ᱫᱚ ᱠᱳᱞᱠᱟᱛᱟ ᱨᱮᱱᱟᱜ ᱟᱹᱫᱤᱵᱟᱹᱥᱤ ᱵᱷᱚᱵᱚᱱ, ᱱᱤᱭᱩ ᱴᱟᱣᱩᱱ ᱟᱹᱫᱤᱵᱟᱹᱥᱤ ᱵᱷᱚᱵᱚᱱ ᱨᱮ ᱱᱚᱣᱟ ᱥᱤᱨᱯᱟᱹ ᱫᱚ ᱪᱟᱞ ᱞᱮᱱᱟ᱾ ᱱᱤᱭᱟᱹ ᱥᱤᱨᱯᱟᱹ ᱪᱟᱞ ᱟᱯᱮ ᱞᱟᱹᱜᱤᱫ ᱡᱟᱦᱟᱸ ᱯᱨᱳᱜᱨᱟᱢ ᱚᱨᱟᱢ ᱞᱮᱱ ᱫᱚ, ᱡᱟᱦᱟᱸ ᱟᱠᱷᱲᱟ ᱥᱟᱯᱲᱟᱣ ᱞᱮᱱ ᱫᱚ, ᱪᱮᱫ ᱞᱮᱠᱟ ᱨᱮ ᱱᱚᱣᱟᱢ ᱵᱟᱰᱟᱭ ᱠᱮᱫᱼᱟ? ᱪᱮᱫ ᱞᱮᱠᱟ ᱚᱱᱟ ᱯᱨᱳᱜᱨᱟᱢ ᱠᱚ ᱦᱩᱭ ᱞᱮᱱᱟ? ᱱᱟᱥᱮᱱᱟᱜ ᱡᱩᱫᱤᱢ ᱞᱟᱹᱭᱟ᱾ ᱱᱚᱣᱟ ᱫᱚ ᱯᱳᱭᱞᱳ ᱛᱮ ᱢᱤᱫᱴᱮᱱ ᱱᱳᱴᱤᱯᱷᱤᱠᱮᱥᱚᱱ ᱚᱰᱚᱠ ᱞᱮᱱᱟ, ᱥᱚᱨᱠᱟᱨᱤ ᱱᱳᱴᱤᱯᱷᱤᱠᱮᱥᱚᱱ ᱚᱰᱚᱠ ᱞᱮᱱᱟ ᱡᱮ ᱜᱩᱱᱤᱡᱚᱱ ᱥᱤᱨᱯᱟᱹ ᱞᱟᱜᱟᱫ ᱛᱮ ᱡᱟᱦᱟᱸᱭ ᱠᱚᱣᱟᱜ ᱚᱱᱠᱟᱱᱟᱜ ᱯᱩᱛᱷᱤ ᱠᱚ ᱢᱮᱱᱟᱜ ᱠᱷᱟᱱ ᱫᱚ, ᱱᱚᱝᱠᱟᱱᱟᱜ ᱡᱟᱦᱟᱸᱭ ᱠᱚᱣᱟᱜ ᱯᱩᱛᱷᱤ ᱯᱚᱛᱚᱵ ᱠᱚ ᱢᱮᱱᱟᱜ ᱠᱷᱟᱱ ᱫᱚ ᱱᱚᱣᱟ ᱠᱚ ᱵᱷᱮᱡᱟᱭ ᱛᱟᱵᱚᱱ ᱯᱮ᱾ ᱨᱮᱱ ᱴᱷᱤᱠᱟᱹᱱᱟ ᱠᱚ ᱮᱢ ᱠᱟᱫ ᱛᱟᱦᱮᱸᱫ ᱱᱚᱣᱟ BCW office ᱯᱟᱦᱴᱟ ᱥᱮᱫ ᱠᱷᱚᱱ᱾ ᱟᱫᱚ ᱚᱸᱰᱮ ᱜᱮ ᱤᱧᱟᱹᱜ ᱦᱚᱸ ᱯᱩᱛᱷᱤ ᱠᱚ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚ ᱯᱩᱛᱷᱤ ᱟᱛᱮᱫ ᱤᱧ ᱦᱚᱸ ᱦᱮᱡ ᱞᱮᱱᱟᱹᱧ᱾ ᱦᱮᱡ ᱠᱟᱛᱮᱫ ᱱᱚᱰᱮ ᱡᱚᱢᱟ ᱞᱮᱫᱟ, ᱮᱢ ᱞᱤᱫᱟᱹᱧ, ᱮᱵᱚᱝ ᱤᱧᱟᱹᱜ ᱡᱟᱦᱟᱸ ᱵᱟᱭᱳᱰᱟᱴᱟ, ᱱᱚᱣᱟ ᱠᱚᱧ ᱡᱚᱢᱟ ᱞᱮᱫᱟ᱾ ᱟᱨ ᱚᱱᱟ ᱥᱤᱨᱯᱟᱹ ᱮᱢ ᱠᱷᱚᱱ ᱵᱮᱥ ᱢᱚᱴᱟᱢᱩᱴᱤ 15 ᱢᱟᱦᱟ ᱜᱟᱱ ᱞᱟᱦᱟ ᱱᱚᱣᱟ ᱠᱚ ᱵᱟᱲᱟᱭ ᱦᱚᱪᱚ ᱠᱤᱫᱤᱧᱟ ᱡᱮ ᱟᱢ ᱱᱚᱜᱼᱚ ᱱᱚᱝᱠᱟ ᱟᱢᱟᱜ ᱧᱩᱛᱩᱢ ᱛᱮ ᱢᱤᱫᱴᱮᱱ ᱥᱤᱨᱯᱟᱹ ᱪᱟᱞᱚᱜᱼᱟ, ᱟᱢ ᱠᱤ ᱱᱚᱣᱟ ᱨᱮ ᱨᱮᱵᱮᱱ ᱢᱮᱱᱟᱜ ᱢᱮᱭᱟ? ᱚᱱᱟ ᱟᱸᱡᱚᱢ ᱠᱟᱛᱮ ᱤᱧ ᱦᱚᱸ ᱟᱹᱰᱤ ᱨᱟᱹᱥᱠᱟᱹ, ᱦᱮᱸ, ᱪᱮᱫᱟᱜ ᱵᱟᱝ? ᱱᱚᱝᱠᱟᱱᱟᱜ ᱠᱟᱹᱢᱤ ᱠᱷᱟᱹᱛᱤᱨ ᱛᱮ ᱤᱧ ᱥᱤᱨᱯᱟᱹᱧ ᱧᱟᱢ ᱮᱫᱟ, ᱛᱮᱦᱮᱧ ᱟᱹᱰᱤ ᱨᱟᱹᱥᱠᱟᱹ᱾ ᱟᱫᱚ ᱤᱱᱟᱹ ᱛᱟᱭᱚᱢ ᱛᱟᱭᱚᱢ ᱛᱮᱜᱮ ᱟᱫᱚ ᱢᱤᱫᱴᱮᱱ ᱪᱤᱴᱷᱤ ᱠᱚ ᱵᱷᱮᱡᱟ ᱠᱮᱫᱟ᱾ ᱟᱪᱪᱷᱟ᱾ ᱪᱤᱴᱷᱤ ᱠᱚ ᱵᱷᱮᱡᱟ ᱠᱮᱫᱟ ᱟᱨ ᱥᱟᱶᱛᱮ ᱡᱟᱦᱟᱸ ᱯᱩᱞᱤᱥ ᱵᱷᱮᱨᱤᱯᱷᱤᱠᱮᱥᱚᱱ ᱠᱚ ᱦᱩᱭᱱᱟ, ᱤᱱᱟᱹ ᱛᱟᱭᱚᱢ ᱱᱚᱣᱟ ᱥᱤᱨᱯᱟᱹ ᱫᱚ ᱠᱚ ᱪᱟᱞ ᱠᱮᱫᱟ᱾ ᱱᱚᱝᱠᱟᱱᱟᱜ ᱥᱤᱨᱯᱟᱹ ᱠᱚᱫᱚ ᱯᱚᱪᱷᱤᱢ ᱵᱟᱝᱞᱟ ᱥᱚᱨᱠᱟᱨ ᱦᱚᱛᱮᱛᱮ, ᱞᱟᱹᱭ ᱢᱟ, ᱵᱮᱼᱞᱟᱦᱟᱱᱛᱤ ᱵᱷᱟᱹᱞᱟᱹᱭ ᱵᱤᱵᱷᱟᱜᱽ ᱦᱚᱛᱮᱛᱮ ᱟᱹᱫᱤᱵᱟᱹᱥᱤ ᱠᱚ ᱞᱟᱹᱜᱤᱫ, ᱟᱹᱫᱤᱵᱟᱹᱥᱤ ᱜᱩᱱᱤᱡᱚᱱ ᱠᱚ ᱞᱟᱹᱜᱤᱫ ᱱᱚᱝᱠᱟᱱ ᱥᱤᱨᱯᱟᱹ ᱫᱚ ᱡᱟᱣᱜᱮ ᱮᱢᱚᱜᱚᱜ ᱠᱟᱱᱟ᱾ ᱟᱨ ᱥᱟᱶᱦᱮᱫ ᱞᱟᱹᱜᱤᱫ ᱮᱱᱮᱢ ᱠᱷᱟᱹᱛᱤᱨ ᱛᱮ ᱟᱢ ᱱᱚᱝᱠᱟᱱᱟᱜ ᱢᱟᱹᱱ ᱥᱤᱨᱯᱟᱹᱢ ᱦᱟᱢᱮᱴ ᱟᱠᱟᱫᱼᱟ, ᱯᱚᱱᱚᱛ ᱥᱚᱨᱠᱟᱨ ᱦᱚᱛᱮᱛᱮ ᱟᱢ ᱪᱟᱞ ᱟᱠᱟᱣᱟᱫ ᱢᱮᱭᱟ᱾ ᱟᱫᱚ ᱱᱚᱜᱼᱚ ᱱᱚᱝᱠᱟᱱᱟᱜ ᱥᱤᱨᱯᱟᱹ ᱛᱤᱱᱨᱮᱢ ᱧᱟᱢ ᱠᱮᱫ ᱫᱚ, ᱪᱮᱫ ᱞᱮᱠᱟᱢ ᱟᱴᱠᱟᱨ ᱠᱮᱫᱟ? ᱤᱧ ᱫᱚ ᱟᱹᱰᱤ ᱜᱮ, ᱟᱹᱰᱤ ᱱᱟᱯᱟᱭ, ᱟᱹᱰᱤ ᱜᱚᱨᱚᱵᱽ ᱤᱧ ᱟᱴᱠᱟᱨ ᱠᱮᱫᱟ᱾ ᱡᱟᱦᱟᱸ ᱫᱚ ᱤᱧᱟᱹᱜ ᱮᱱᱮᱢ, ᱤᱧ ᱦᱚᱸ ᱵᱟᱹᱧ ᱠᱩᱠᱢᱩ, ᱤᱧᱟᱹᱜ ᱦᱚᱸ ᱵᱟᱝ ᱧᱮᱞ ᱟᱠᱟᱫ ᱛᱟᱦᱮᱸᱫ ᱡᱮ ᱱᱚᱝᱠᱟᱱᱟᱜ ᱢᱤᱫᱴᱮᱱ ᱥᱤᱨᱯᱟᱹ ᱴᱷᱟᱶ ᱨᱮ ᱤᱧ ᱪᱟᱞᱟᱜ ᱟᱹᱧ ᱥᱮ ᱱᱚᱝᱠᱟᱱᱟᱜ ᱥᱤᱨᱯᱟᱹᱧ ᱧᱟᱢᱟ᱾ ᱡᱟᱹᱱᱤᱡ ᱠᱷᱟᱱ ᱤᱧᱟᱹᱜ ᱠᱟᱹᱢᱤ ᱜᱩᱱᱟᱹᱜ ᱠᱷᱟᱹᱛᱤᱨ ᱜᱮ ᱱᱚᱝᱠᱟᱱᱟᱜ ᱥᱤᱨᱯᱟᱹ ᱫᱚ ᱡᱟᱹᱱᱤᱡ ᱤᱧ ᱧᱟᱢ ᱠᱮᱫᱟ᱾ ᱱᱚᱣᱟ ᱫᱚ ᱢᱤᱫᱴᱮᱱ ᱥᱟᱹᱫᱷᱩ ᱨᱟᱢᱪᱟᱸᱫᱽ ᱢᱩᱨᱢᱩ ᱚᱱᱚᱬᱦᱮ ᱥᱤᱨᱯᱟᱹ ᱫᱚ ᱥᱟᱦᱤᱛᱛᱚᱠ ᱥᱮ ᱱᱚᱣᱟ ᱚᱞ ᱵᱤᱞ ᱤᱫᱤ ᱠᱟᱛᱮᱫ ᱥᱤᱨᱯᱟᱹ ᱠᱟᱱᱟ᱾ ᱟᱫᱚ ᱤᱧᱟᱹᱜ ᱚᱞ, ᱯᱳᱭᱞᱳ ᱚᱞ ᱩᱪᱷᱟᱹᱱ ᱚᱞ ᱞᱮᱠᱟ ᱛᱮᱫᱚ 2017 ᱥᱟᱞ ᱨᱮ ᱤᱧᱟᱹᱜ ᱯᱳᱭᱞᱳ ᱯᱩᱛᱷᱤ ᱩᱪᱷᱟᱹᱱ ᱞᱮᱱᱟ᱾ ᱟᱪᱪᱷᱟ᱾ ᱩᱱ ᱠᱷᱚᱱ ᱞᱮᱛᱟᱲ ᱜᱮ ᱥᱮᱨᱢᱟ ᱠᱮ ᱥᱮᱨᱢᱟ ᱤᱧᱟᱹᱜ ᱯᱩᱛᱷᱤ ᱩᱪᱷᱟᱹᱱ ᱟᱠᱟᱱᱟ, ᱱᱚᱣᱟ 2025 ᱦᱟᱹᱨᱤᱡ ᱛᱮ᱾ ᱟᱫᱚ ᱱᱚᱣᱟ ᱠᱚ ᱜᱩᱱᱟᱹᱜ ᱦᱚᱛᱮᱡ ᱛᱮᱜᱮ ᱡᱟᱹᱱᱤᱡ ᱠᱷᱟᱱ ᱱᱚᱝᱠᱟᱱᱟᱜ ᱢᱤᱫᱴᱮᱱ ᱥᱤᱨᱯᱟᱹ ᱨᱮ ᱤᱧ ᱫᱟᱣ ᱤᱧ ᱧᱟᱢ ᱠᱮᱫᱟ᱾ ᱟᱪᱪᱷᱟ, ᱟᱨ ᱱᱤᱛᱚᱜ ᱟᱢᱟᱜ ᱩᱢᱮᱨ ᱛᱤᱱᱟᱹᱜ ᱛᱟᱢ? ᱤᱧᱟᱹᱜ ᱩᱢᱮᱨ ᱱᱤᱛᱚᱜ ᱫᱚ 36᱾ ᱟᱪᱪᱷᱟ, 36 ᱩᱢᱮᱨ ᱨᱮ ᱟᱢ ᱱᱤᱭᱟᱹ ᱥᱤᱨᱯᱟᱹᱢ ᱧᱟᱢᱮᱫᱼᱟ, ᱢᱤᱫᱴᱮᱱ ᱥᱚᱨᱠᱟᱨᱤ ᱥᱤᱨᱯᱟᱹ᱾ ᱱᱤᱭᱟᱹ ᱫᱚ ᱟᱹᱰᱤ ᱜᱮ ᱥᱟᱹᱣᱠᱟᱹᱨᱤ ᱨᱮᱱᱟᱜ ᱠᱟᱛᱷᱟ ᱠᱟᱱ ᱜᱮᱭᱟ᱾ ᱟᱨ ᱱᱤᱭᱟᱹ ᱠᱷᱟᱹᱛᱤᱨ ᱛᱮ ᱟᱞᱮ ᱦᱚᱸ ᱨᱟᱹᱥᱠᱟᱹ ᱞᱮ ᱵᱩᱡᱽ ᱡᱚᱝ ᱠᱟᱱᱟ᱾ ᱟᱫᱚ ᱱᱚᱜᱼᱚᱭ ᱡᱮ ᱟᱢ ᱱᱚᱣᱟ ᱥᱤᱨᱯᱟᱹᱢ ᱧᱟᱢ ᱟᱠᱟᱫ ᱫᱚ, ᱱᱤᱭᱟᱹ ᱢᱟᱲᱟᱝ ᱚᱱᱠᱟᱱᱟᱜ ᱡᱟᱦᱟᱱᱟᱜ ᱥᱤᱨᱯᱟᱹ ᱠᱚᱢ ᱧᱟᱢ ᱞᱮᱫ ᱛᱟ? ᱱᱚᱣᱟ ᱢᱟᱲᱟᱝ ᱫᱚ ᱚᱱᱠᱟᱱᱟᱜ ᱥᱤᱨᱯᱟᱹ ᱫᱚ All India Santali Writers Association ᱯᱟᱦᱴᱟ ᱥᱮᱫ ᱠᱷᱚᱱ, ᱯᱚᱥᱪᱤᱢ ᱵᱟᱝᱞᱟ ᱪᱟᱸᱜᱟ ᱯᱟᱦᱴᱟ ᱠᱷᱚᱱ 2022 ᱥᱟᱞ ᱨᱮ ᱧᱟᱢ ᱞᱮᱫᱟ᱾ ᱤᱱᱟᱹᱜᱮ ᱥᱤᱨᱯᱟᱹ ᱧᱟᱢ ᱞᱮᱠᱟ ᱫᱚ ᱚᱱᱟᱜᱮ᱾ ᱟᱨ ᱠᱞᱟᱵᱽ ᱯᱟᱦᱴᱟ ᱡᱟᱦᱟᱸ ᱫᱚ ᱦᱩᱭᱩᱜ ᱠᱟᱱᱟ ᱥᱟᱨᱚᱫᱟ ᱵᱟᱹᱵᱩᱣᱟᱜ ᱠᱞᱟᱵᱽ ᱛᱟᱦᱮᱸ ᱠᱟᱱᱟ ᱢᱟᱨᱥᱟᱞ ᱜᱟᱶᱛᱟ, ᱚᱸᱰᱮ ᱠᱷᱚᱱ 2023 ᱥᱟᱞ ᱨᱮᱠᱚ ᱥᱟᱨᱦᱟᱣ ᱞᱤᱫᱤᱧᱟ᱾ ᱟᱪᱪᱷᱟ, ᱚᱱᱟ ᱦᱚᱸ ᱥᱟᱶᱦᱮᱫ ᱠᱟᱹᱢᱤ ᱠᱷᱟᱹᱛᱤᱨ ᱛᱮ? ᱦᱮᱸ, ᱥᱟᱶᱦᱮᱫ ᱠᱟᱹᱢᱤ ᱠᱷᱟᱹᱛᱤᱨ ᱛᱮ᱾ ᱟᱪᱪᱷᱟ, ᱱᱚᱜᱼᱚᱭ ᱡᱮ ᱟᱢ ᱥᱟᱶᱦᱮᱫ ᱮᱢ ᱪᱟᱨᱪᱟᱭᱮᱫ ᱛᱟᱵᱚᱱᱟ, ᱥᱟᱶᱦᱮᱫ ᱪᱟᱨᱪᱟ ᱨᱮᱱᱟᱜ ᱮᱛᱚᱦᱚᱵ ᱫᱚ ᱪᱮᱫ ᱞᱮᱠᱟ? ᱱᱤᱭᱟᱹ ᱫᱚ ᱪᱮᱫ ᱞᱮᱠᱟ, ᱜᱤᱫᱟᱹᱨ ᱯᱤᱫᱟᱹᱨ ᱠᱷᱚᱱᱟᱜ ᱜᱮ ᱥᱮ ᱚᱠᱟ ᱞᱮᱠᱟ ᱨᱮ? ᱦᱳᱭ, ᱜᱤᱫᱟᱹᱨ ᱩᱢᱮᱨ ᱠᱷᱚᱱ ᱜᱮ ᱥᱟᱱᱛᱟᱲᱤ ᱯᱟᱛᱷᱟᱢ ᱠᱚ, ᱯᱟᱛᱷᱟᱢ ᱠᱚᱫᱚ ᱫᱟᱢ ᱠᱚᱢ ᱛᱮ ᱧᱟᱢᱚᱜ ᱛᱟᱦᱮᱸᱫ᱾ ᱟᱨ ᱵᱟᱵᱟ ᱛᱟᱠᱚ ᱱᱟᱥᱮ ᱱᱟᱥᱮ ᱯᱟᱲᱦᱟᱜ ᱠᱚ ᱵᱟᱲᱟᱭ ᱛᱟᱦᱮᱸᱫ, ᱩᱱᱠᱩ ᱯᱟᱛᱷᱟᱢ ᱠᱚᱠᱚ ᱟᱹᱜᱩᱭ ᱛᱟᱦᱮᱸᱫ᱾ ᱟᱫᱚ ᱯᱟᱛᱷᱟᱢ ᱠᱚᱨᱮ ᱧᱮᱞ ᱠᱟᱛᱮ ᱥᱟᱱᱛᱟᱲ ᱛᱮ ᱚᱞ ᱢᱮᱱᱟᱜᱼᱟ, ᱥᱟᱱᱛᱟᱲ ᱛᱮ ᱛᱤᱱᱟᱹᱜ ᱪᱮᱦᱨᱟ ᱠᱚ ᱚᱞ ᱠᱟᱫᱟ, ᱜᱟᱞᱟᱝ ᱠᱟᱫᱟ ᱠᱚ, ᱚᱱᱟ ᱠᱚ ᱧᱮᱞ ᱠᱟᱛᱮ ᱥᱮ ᱟᱵᱚᱣᱟᱜ ᱥᱟᱱᱛᱟᱲᱟᱜ ᱯᱩᱛᱷᱤ ᱯᱚᱛᱚᱵ ᱫᱚ ᱵᱟᱹᱲᱛᱤ ᱠᱟᱭᱛᱮ ᱱᱚᱣᱟ ᱯᱟᱛᱟ ᱥᱮ ᱦᱟᱴ ᱱᱚᱣᱟ ᱠᱚᱨᱮ ᱜᱮ ᱟᱹᱠᱷᱨᱤᱧᱚᱜᱼᱟ᱾ ᱟᱫᱚ ᱯᱟᱛᱟ ᱠᱚᱨᱮ ᱪᱟᱞᱟᱣ ᱞᱮᱱᱠᱷᱟᱱ ᱫᱚ ᱚᱱᱟ ᱡᱟᱦᱟᱸ ᱫᱚ ᱚᱞᱯᱚ ᱫᱟᱢ ᱛᱮ, ᱠᱟᱹᱦᱱᱤ ᱦᱩᱭᱩᱜ, ᱚᱱᱚᱬᱦᱮ ᱦᱩᱭᱩᱜ, ᱱᱚᱝᱠᱟᱱᱟᱜ ᱚᱞᱯᱚ ᱫᱟᱢ ᱛᱮᱱᱟᱜ ᱯᱩᱛᱷᱤ ᱠᱚᱧ ᱠᱤᱨᱤᱧ ᱟᱹᱜᱩᱭᱮᱫ ᱛᱟᱦᱮᱸᱫ ᱟᱨᱤᱧ ᱯᱟᱲᱦᱟᱣᱮᱫ ᱛᱟᱦᱮᱸᱫ᱾ ᱟᱨᱤᱧ ᱢᱚᱱᱮ ᱢᱚᱱᱮ ᱛᱤᱧ ᱪᱤᱱᱛᱟᱹᱭᱮᱫ ᱛᱟᱦᱮᱸᱫ ᱡᱮ ᱡᱟᱦᱟᱸᱭ ᱚᱞ ᱟᱠᱟᱫᱟ, ᱱᱚᱜᱼᱚᱭ ᱢᱤᱫᱴᱮᱱ ᱠᱟᱹᱦᱱᱤᱭ ᱚᱞ ᱟᱠᱟᱫᱟ, ᱩᱱᱟᱹᱜ ᱪᱮᱦᱨᱟ ᱠᱟᱹᱦᱱᱤᱭ ᱥᱟᱡᱟᱣ ᱟᱠᱟᱫᱟ, ᱩᱱᱟᱹᱜ ᱪᱮᱦᱨᱟ ᱚᱱᱚᱬᱦᱮ ᱚᱞ ᱟᱠᱟᱫᱟᱭ, ᱡᱮ ᱩᱱᱤ ᱛᱤᱱ ᱢᱟᱨᱟᱝ ᱦᱚᱲ ᱠᱟᱱᱟᱭ, ᱪᱮᱫ ᱞᱮᱠᱟᱱ ᱦᱚᱲ ᱠᱟᱱᱟᱭ? ᱩᱱᱤᱭ ᱫᱟᱲᱮ ᱠᱟᱫᱟ, ᱤᱧ ᱦᱚᱸ ᱦᱟᱯᱮᱥᱤᱧ ᱧᱮᱞ ᱞᱮᱠᱷᱟᱱ ᱤᱧ ᱱᱚᱝᱠᱟᱱᱟᱜ ᱤᱧ ᱞᱮᱜᱷᱟᱭᱟ᱾ ᱦᱚᱸᱜᱼᱚ ᱱᱚᱝᱠᱟ ᱠᱟᱛᱮ ᱢᱚᱱᱮᱨᱮ ᱚᱢᱚᱱ ᱮᱱᱟ ᱡᱮ ᱤᱧ ᱦᱚᱸ ᱢᱤᱫᱴᱮᱱ ᱚᱞ ᱢᱟᱹᱧ, ᱚᱞᱟᱹᱧ, ᱚᱞ ᱫᱟᱲᱮᱭᱟᱜ ᱟᱹᱧ ᱡᱟᱹᱱᱤᱡ ᱠᱷᱟᱡ᱾ ᱟᱪᱪᱷᱟ, ᱟᱫᱚ ᱱᱤᱭᱟᱹ ᱵᱟᱵᱚᱫ ᱛᱮ ᱡᱟᱦᱟᱸᱭ ᱴᱷᱮᱱ ᱠᱷᱚᱱ ᱚᱱᱠᱟᱱᱟᱜ ᱠᱷᱟᱥ ᱩᱫᱽᱜᱟᱹᱣ ᱠᱚᱢ ᱧᱟᱢ ᱟᱠᱟᱫᱼᱟ? ᱩᱫᱽᱜᱟᱹᱣ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱯᱳᱭᱞᱳ ᱡᱟᱦᱟᱸ ᱯᱩᱛᱷᱤᱧ ᱯᱟᱲᱦᱟᱣ ᱞᱮᱫᱟ, ᱥᱟᱨᱚᱫᱟ ᱚᱱᱚᱞ ᱢᱟᱞᱟ, ᱥᱟᱨᱚᱫᱟ ᱵᱟᱵᱩᱣᱟᱜ ᱯᱩᱛᱷᱤ, ᱡᱟᱦᱟᱸ ᱨᱮᱫᱚ ᱚᱱᱮ ᱩᱱᱤᱭᱟᱜ ᱠᱟᱹᱦᱱᱤ ᱛᱟᱦᱮᱸ ᱠᱟᱱᱟ, ᱚᱱᱚᱬᱦᱮ ᱛᱟᱦᱮᱸ ᱠᱟᱱᱟ, ᱱᱚᱣᱟ ᱠᱚ ᱥᱮ ᱜᱤᱫᱽᱨᱟᱹ ᱵᱟᱣᱞᱤ ᱠᱚ ᱛᱟᱦᱮᱸ ᱠᱟᱱᱟ, ᱱᱚᱣᱟ ᱠᱚ ᱯᱟᱲᱦᱟᱣ ᱠᱟᱛᱮᱫ ᱢᱚᱱᱮᱨᱮ ᱟᱹᱰᱤ ᱡᱳᱨᱮ ᱚᱨ ᱠᱟᱫᱟ, ᱚᱨ ᱞᱮᱫ ᱛᱤᱧᱟᱹ ᱡᱮ ᱤᱧ ᱦᱚᱸ ᱱᱚᱝᱠᱟᱱᱟᱜ ᱤᱧ ᱚᱞ ᱫᱟᱲᱮᱭᱟᱜ ᱠᱷᱟᱱ ᱥᱮ ᱱᱚᱝᱠᱟᱱᱟᱜ ᱤᱧ ᱠᱟᱹᱢᱤ ᱫᱟᱲᱮᱭᱟᱜ ᱠᱷᱟᱱ ᱟᱹᱰᱤ ᱱᱟᱯᱟᱭ ᱠᱚᱜᱼᱟ, ᱱᱟᱯᱟᱭ ᱢᱤᱫᱴᱮᱱ ᱦᱚᱨ ᱰᱟᱦᱟᱨ ᱤᱧ ᱧᱟᱢᱟ, ᱱᱚᱜᱼᱚ ᱱᱚᱝᱠᱟᱧ ᱟᱸᱥ ᱞᱮᱱᱟ᱾ ᱟᱨ ᱱᱚᱝᱠᱟ ᱩᱫᱽᱜᱟᱹᱣ ᱫᱚ ᱚᱱᱠᱟᱱ ᱮᱴᱟᱜ ᱦᱚᱲ ᱯᱟᱦᱴᱟ ᱥᱮᱫ ᱠᱷᱚᱱ ᱱᱚᱝᱠᱟᱱᱟᱜ ᱩᱫᱽᱜᱟᱹᱣ ᱫᱚ ᱵᱟᱹᱧ ᱧᱟᱢ ᱠᱟᱫᱟ ᱚᱱᱠᱟ ᱫᱚ᱾ ᱦᱩᱞᱜᱟᱹᱨᱤᱭᱟᱹ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱥᱟᱨᱚᱫᱟ ᱚᱱᱚᱞ ᱢᱟᱞᱟ ᱠᱷᱚᱱ ᱟᱢ ᱩᱫᱽᱜᱟᱹᱣ ᱮᱢ ᱧᱟᱢ ᱞᱮᱫᱼᱟ᱾ ᱟᱪᱪᱷᱟ, ᱟᱢᱟᱜ ᱚᱲᱟᱜ ᱦᱚᱸ ᱛᱚ ᱡᱟᱹᱱᱤᱡ ᱩᱱᱠᱩᱣᱟᱜ ᱟᱹᱛᱩ ᱥᱩᱨ ᱠᱚᱨᱮ ᱜᱮ? ᱦᱳᱭ, ᱮᱠᱫᱚᱢ ᱛᱮ ᱟᱞᱮ ᱫᱚ ᱢᱮᱱ ᱜᱟᱱᱚᱜᱼᱟ ᱵᱟᱹᱭᱦᱟᱹᱲ ᱚᱱᱟ ᱫᱷᱟᱨᱮ ᱱᱚᱣᱟ ᱫᱷᱟᱨᱮ ᱱᱚᱝᱠᱟᱱ ᱟᱹᱛᱩ ᱠᱟᱱᱟ᱾ ᱚᱱᱟᱛᱮ ᱡᱟᱦᱟᱸ ᱠᱚᱨᱮᱱ ᱡᱟᱦᱟᱸ ᱴᱷᱟᱶ ᱨᱮ ᱪᱟᱞᱟᱣ ᱞᱮᱱᱠᱷᱟᱱ ᱥᱮ ᱱᱚᱝᱠᱟᱱᱟᱜ ᱥᱟᱶᱦᱮᱫ ᱟᱠᱷᱲᱟ ᱠᱚ ᱦᱩᱭ ᱞᱮᱱᱠᱷᱟᱱ ᱚᱱᱟ ᱠᱚᱨᱮ ᱪᱟᱞᱟᱣ ᱞᱮᱱᱠᱷᱟᱱ ᱡᱟᱦᱟᱸᱭ ᱠᱚ ᱠᱩᱞᱤ ᱞᱮᱱᱠᱷᱟᱱ ᱫᱚ ᱢᱤᱫ ᱠᱟᱛᱷᱟ ᱤᱧ ᱞᱟᱹᱭ ᱟᱠᱚᱣᱟ ᱡᱮ ᱥᱟᱨᱚᱫᱟ ᱵᱟᱹᱵᱩᱣᱟᱜ ᱮᱠᱮᱵᱟᱨᱮ ᱟᱞᱮ ᱫᱚ ᱚᱲᱟᱜ ᱥᱩᱨ ᱥᱩᱯᱩᱨ ᱦᱚᱲ ᱠᱟᱱᱟᱞᱮ, ᱟᱫᱚ ᱮᱴᱟᱜ ᱫᱚ ᱪᱮᱫ ᱦᱚᱸ ᱟᱫᱚ ᱵᱟᱝ ᱞᱟᱹᱭ ᱞᱟᱜᱟᱣ ᱤᱧᱟᱹ᱾ ᱟᱯᱮᱭᱟᱜ ᱟᱹᱛᱩ ᱧᱩᱛᱩᱢ? ᱟᱞᱮ ᱟᱹᱛᱩ ᱧᱩᱛᱩᱢ ᱫᱚ ᱯᱤᱴᱤ ᱫᱷᱤᱨᱤ᱾ ᱯᱤᱴᱤ ᱫᱷᱤᱨᱤ ᱟᱹᱛᱩ, ᱟᱪᱪᱷᱟ᱾ ᱵᱚᱨᱚ ᱛᱷᱟᱱᱟ ᱨᱮ ᱯᱟᱲᱟᱜ ᱠᱟᱱᱟ᱾ ᱱᱤᱭᱟᱹ ᱫᱚ ᱯᱩᱨᱩᱞᱤᱭᱟᱹ ᱡᱮᱞᱟ ᱨᱮᱜᱮ ᱛᱚ, ᱵᱟᱝ? ᱟᱪᱪᱷᱟ᱾ ᱟᱨ ᱟᱭᱳ ᱵᱟᱵᱟ ᱛᱟᱹᱠᱤᱱᱟᱜ ᱧᱩᱛᱩᱢ? ᱵᱟᱵᱟᱣᱟᱜ ᱧᱩᱛᱩᱢ ᱫᱚ ᱪᱳᱭᱛᱚᱱ ᱴᱩᱰᱩ᱾ ᱟᱨ ᱟᱭᱳᱣᱟᱜ ᱧᱩᱛᱩᱢ ᱫᱚ ᱡᱚᱱᱚᱱᱤ ᱴᱩᱰᱩ᱾ ᱟᱪᱪᱷᱟ, ᱵᱟᱱᱟ ᱦᱚᱲ ᱜᱮ ᱢᱮᱱᱟᱜ ᱠᱤᱱᱟ? ᱵᱟᱵᱟ ᱫᱚ ᱵᱟᱹᱱᱩᱜ ᱠᱟᱫᱮᱭᱟ, ᱟᱭᱳ ᱢᱮᱱᱟᱜ ᱠᱟᱫᱮᱭᱟ᱾ ᱟᱭᱳ ᱢᱮᱱᱟᱜ ᱠᱟᱫᱮᱭᱟ᱾ ᱟᱢ ᱛᱤᱨᱮ ᱱᱚᱣᱟ ᱥᱤᱨᱯᱟᱹᱢ ᱧᱟᱢ ᱠᱮᱫᱟ, ᱟᱭᱳ ᱪᱮᱫ ᱞᱮᱠᱟᱭ ᱟᱹᱭᱠᱟᱹᱣ ᱠᱮᱫᱟ? ᱮᱠᱫᱚᱢ ᱛᱮ ᱟᱹᱰᱤ ᱨᱟᱹᱥᱠᱟᱹ, ᱥᱟᱶᱛᱮ ᱟᱭᱳ ᱢᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ, ᱥᱟᱶᱛᱮ ᱟᱛᱳ ᱨᱮᱱ ᱦᱚᱲ ᱦᱚᱸ᱾ ᱟᱛᱳ ᱨᱮᱱ ᱦᱚᱲ ᱦᱚᱸ ᱱᱚᱝᱠᱟ ᱨᱟᱹᱥᱠᱟᱹ, ᱤᱧ ᱥᱤᱨᱯᱟᱹ ᱧᱟᱢ ᱛᱟᱭᱚᱢ 2 ᱫᱤᱱ ᱛᱟᱭᱚᱢ ᱢᱤᱫᱴᱮᱱ ᱥᱟᱶᱦᱮᱫ ᱟᱠᱷᱲᱟ ᱠᱚ ᱵᱮᱱᱟᱣ ᱠᱮᱫᱟ᱾ ᱟᱪᱪᱷᱟ᱾ ᱡᱟᱦᱟᱸ ᱫᱚ ᱤᱧ ᱫᱟᱨᱟᱢ ᱞᱟᱜᱟᱫ ᱛᱮ᱾ ᱜᱚᱴᱟ ᱟᱛᱳ ᱦᱚᱲ ᱮᱱᱮᱡ ᱥᱮᱨᱮᱧ ᱠᱟᱛᱮᱫ ᱥᱮ ᱱᱚᱝᱠᱟᱱᱟᱜ ᱢᱤᱫᱴᱮᱱ ᱥᱟᱶᱦᱮᱫ ᱟᱠᱷᱲᱟ, ᱚᱱᱟ ᱥᱩᱨ ᱥᱩᱯᱩᱨ ᱨᱮᱱ ᱚᱱᱚᱞᱤᱭᱟᱹ, ᱚᱱᱚᱬᱦᱤᱭᱟᱹ ᱠᱚ ᱦᱚᱦᱚ ᱠᱟᱛᱮᱫ ᱢᱤᱫᱴᱮᱱ ᱥᱟᱶᱦᱮᱫ ᱟᱠᱷᱲᱟ, ᱢᱤᱫᱴᱮᱱ ᱢᱟᱨᱟᱝ ᱥᱟᱶᱦᱮᱫ ᱟᱠᱷᱲᱟ ᱠᱚ ᱵᱮᱱᱟᱣ ᱠᱮᱫᱟ ᱟᱨ ᱠᱚ ᱫᱟᱨᱟᱢ ᱠᱤᱫᱤᱧᱟ᱾ ᱟᱹᱰᱤ ᱨᱟᱹᱥᱠᱟᱹ᱾ ᱟᱯᱮ ᱚᱱᱟ ᱴᱚᱴᱷᱟ ᱠᱚᱨᱮ ᱫᱚ ᱥᱟᱱᱛᱟᱲᱤ ᱥᱟᱶᱦᱮᱫ ᱪᱟᱨᱪᱟ ᱨᱮᱱᱟᱜ ᱢᱤᱫᱴᱮᱱ ᱢᱚᱦᱚᱞ ᱟᱨ ᱵᱟᱝ ᱯᱚᱨᱤᱵᱮᱥ ᱢᱟᱲᱟᱝ ᱠᱷᱚᱱᱟᱜ ᱜᱮ ᱛᱟᱦᱮᱸ ᱠᱟᱱᱟ᱾ ᱟᱫᱚ ᱤᱱᱟᱹ ᱟᱢ ᱪᱮᱛᱟᱱ ᱛᱤᱱᱟᱹᱜ ᱜᱟᱱ ᱚᱨᱥᱚᱝ ᱮ ᱜᱤᱰᱤ ᱟᱠᱟᱫᱟ? ᱛᱮᱦᱮᱧ ᱡᱟᱹᱱᱤᱡ ᱠᱷᱟᱡ ᱚᱱᱟ ᱟᱞᱮ ᱚᱱᱟ ᱴᱚᱴᱷᱟ ᱨᱮᱱᱟᱜ ᱡᱟᱦᱟᱸ ᱚᱱᱚᱞᱤᱭᱟᱹ ᱠᱚᱣᱟᱜ ᱥᱮ ᱚᱱᱚᱬᱦᱤᱭᱟᱹ ᱠᱚᱣᱟᱜ ᱱᱚᱝᱠᱟᱱᱟᱜ ᱡᱟᱦᱟᱸ ᱮᱱᱮᱢ ᱢᱮᱱᱟᱜ ᱟᱠᱟᱫᱟ, ᱢᱤᱫ ᱠᱟᱛᱷᱟ ᱛᱮ ᱢᱮᱱ ᱜᱟᱱᱚᱜᱼᱟ, ᱠᱚᱵᱤ ᱥᱟᱨᱚᱫᱟ ᱯᱨᱚᱥᱟᱫᱽ ᱠᱤᱥᱠᱩ ᱚᱱᱟ ᱴᱚᱴᱷᱟ ᱨᱮᱱ ᱦᱚᱲ ᱜᱮ᱾ ᱮᱠᱫᱚᱢ ᱛᱮ ᱚᱱᱟ ᱴᱚᱴᱷᱟ ᱨᱮᱱ ᱦᱚᱲ ᱠᱟᱱᱟᱭ᱾ ᱩᱱᱤᱭᱟᱜ ᱩᱫᱽᱜᱟᱹᱣ ᱛᱮᱜᱮ ᱛᱮᱦᱮᱧ ᱡᱟᱹᱱᱤᱡ ᱠᱷᱟᱡ ᱟᱞᱮ ᱱᱚᱝᱠᱟᱱᱟᱜ ᱩᱫᱽᱜᱟᱹᱣ ᱦᱚᱨ ᱞᱮ ᱧᱟᱢ ᱠᱟᱫᱟ᱾ ᱟᱨ ᱚᱱᱟ ᱴᱚᱴᱷᱟ, ᱢᱤᱫ ᱠᱟᱛᱷᱟ ᱛᱮ ᱢᱮᱱ ᱜᱟᱱᱚᱜᱼᱟ, ᱯᱩᱨᱩᱞᱤᱭᱟᱹ ᱡᱮᱞᱟ ᱨᱮᱱᱟᱜ ᱡᱟᱦᱟᱸ ᱦᱩᱭᱩᱜ ᱠᱟᱱᱟ ᱵᱟᱱᱫᱽᱣᱟᱱ ᱮᱵᱚᱝ ᱱᱚᱣᱟ ᱢᱟᱱᱵᱟᱡᱟᱨ 2, ᱚᱱᱟ ᱫᱚ ᱚᱱᱚᱞᱤᱭᱟᱹ ᱠᱚ ᱥᱮ ᱚᱱᱚᱬᱦᱤᱭᱟᱹ ᱠᱚᱫᱚ ᱟᱹᱰᱤ ᱵᱟᱹᱲᱛᱤ ᱡᱟᱹᱥᱛᱤ ᱠᱟᱭᱛᱮ ᱢᱮᱱᱟᱜ ᱠᱚᱣᱟ᱾ ᱪᱟᱦᱮ ᱜᱟᱭᱟᱱ, ᱪᱟᱦᱮ ᱱᱚᱝᱠᱟᱱ ᱠᱟᱹᱦᱱᱤ, ᱚᱱᱚᱬᱦᱤᱭᱟᱹ, ᱱᱚᱝᱠᱟ ᱟᱹᱰᱤ ᱡᱟᱹᱥᱛᱤ ᱠᱟᱭᱛᱮ ᱢᱮᱱᱟᱜ ᱠᱚᱣᱟ᱾ ᱩᱱᱠᱩ ᱠᱚᱣᱟᱜ ᱚᱨᱥᱚᱝ ᱥᱮ ᱩᱱᱠᱩ ᱠᱚᱣᱟᱜ ᱧᱮᱞ ᱠᱟᱛᱮ, ᱠᱟᱹᱢᱤ ᱠᱟᱹᱥᱱᱤ ᱧᱮᱞ ᱠᱟᱛᱮ ᱜᱮ ᱤᱧ ᱦᱚᱸ ᱚᱱᱟ ᱰᱟᱦᱟᱨᱤᱧ ᱥᱟᱵ ᱠᱮᱫᱟ᱾ ᱚᱱᱠᱟᱱ ᱢᱟᱱᱚᱛᱟᱱ ᱠᱚᱣᱟᱜ ᱧᱩᱛᱩᱢ ᱠᱚᱢ ᱛᱮᱦᱮᱧᱮᱢ ᱞᱟᱹᱭᱟ, ᱡᱟᱦᱟᱸᱭ ᱠᱚ ᱥᱟᱞᱟᱜ ᱫᱩᱲᱩᱵ ᱛᱤᱸᱜᱩ ᱠᱟᱛᱮ ᱟᱢ ᱩᱱᱠᱩ ᱴᱷᱮᱱ ᱠᱷᱚᱱ ᱪᱮᱫᱚᱜ ᱨᱮᱱᱟᱜ ᱫᱟᱣ ᱮᱢ ᱧᱟᱢ ᱟᱠᱟᱫ? ᱦᱳᱭ, ᱚᱱᱠᱟ ᱫᱚ ᱦᱟᱸᱜ ᱤᱧ ᱫᱚ ᱮᱠᱫᱚᱢ ᱛᱮ ᱡᱟᱦᱟᱸᱭ ᱥᱟᱨᱚᱫᱟ ᱵᱟᱹᱵᱩ ᱥᱮ ᱥᱟᱨᱚᱫᱟ ᱯᱨᱚᱥᱟᱫᱽ ᱠᱤᱥᱠᱩ, ᱠᱚᱵᱤ ᱥᱟᱨᱚᱫᱟ ᱯᱨᱚᱥᱟᱫᱽ ᱠᱤᱥᱠᱩ ᱫᱚ ᱢᱮᱫ ᱛᱮᱫᱚ ᱤᱧ ᱫᱚ ᱵᱟᱝᱜᱤᱧ ᱧᱮᱞ ᱞᱮᱫᱮᱭᱟ᱾ ᱢᱮᱱᱠᱷᱟᱱ ᱡᱚᱠᱷᱚᱱᱮ ᱜᱚᱛᱚᱭᱮᱱᱟ, ᱤᱧ ᱵᱟᱵᱟ ᱜᱮ ᱢᱤᱛᱟᱹᱧ ᱠᱟᱱᱟ ᱡᱮ ᱟᱹᱰᱤ ᱢᱟᱨᱟᱝ ᱦᱚᱲᱮ ᱛᱟᱦᱮᱸ ᱠᱟᱱᱟ, ᱛᱮᱦᱮᱧ ᱩᱱᱤ ᱜᱚᱛᱚᱭᱮᱱᱟ᱾ ᱚᱱᱟ ᱠᱟᱛᱷᱟ ᱫᱚ ᱟᱹᱰᱤ ᱫᱤᱱ ᱜᱤᱧ ᱫᱤᱥᱟᱹᱭᱮᱫ ᱛᱟᱦᱮᱸᱫ᱾ ᱪᱮᱫᱟᱜ ᱥᱮ ᱛᱤᱱᱟᱹᱜ ᱢᱟᱨᱟᱝ ᱦᱚᱲᱮ ᱛᱟᱦᱮᱸ ᱠᱟᱱᱟ, ᱩᱱᱤᱭᱟᱜ ᱚᱞ ᱥᱮ ᱩᱱᱤᱭᱟᱜ ᱚᱞ ᱫᱚᱧ ᱯᱟᱲᱦᱟᱣ ᱟᱠᱟᱫ ᱛᱟᱦᱮᱸᱫ, ᱯᱟᱲᱦᱟᱣᱮᱫ ᱛᱟᱦᱮᱸᱫ ᱤᱧ, ᱡᱮ ᱩᱱᱤ ᱛᱤᱱᱟᱹᱜ ᱢᱟᱨᱟᱝ ᱦᱚᱲᱮ ᱛᱟᱦᱮᱸ ᱠᱟᱱᱛᱮ᱾ ᱢᱟᱱᱮ ᱩᱱᱤ ᱴᱷᱮᱱ ᱠᱷᱚᱱ ᱩᱫᱽᱜᱟᱹᱣ ᱫᱚ ᱥᱮ ᱥᱟᱢᱟᱝ ᱥᱟᱢᱟᱝ ᱨᱚᱯᱚᱲ ᱫᱚ ᱱᱚᱝᱠᱟ ᱫᱚ ᱵᱟᱝ ᱦᱩᱭ ᱠᱟᱱᱟ᱾ ᱟᱨ ᱱᱚᱝᱠᱟᱱ ᱟᱞᱮ ᱴᱚᱴᱷᱟ ᱨᱮᱱ ᱢᱮᱱᱛᱮ ᱫᱚ ᱵᱟᱞᱮᱥᱥᱚᱨ ᱥᱚᱨᱮᱱ ᱢᱮᱱᱟᱜ ᱠᱟᱫᱮᱭᱟ᱾ ᱩᱱᱤ ᱫᱚ ᱡᱤᱨᱤᱦᱤᱨᱤ ᱯᱟᱛᱷᱟᱢ ᱡᱤᱨᱤᱦᱤᱨᱤ ᱯᱟᱛᱷᱟᱢ ᱨᱮᱱ ᱥᱟᱥᱟᱯᱲᱟᱣᱤᱡ᱾ ᱥᱟᱥᱟᱯᱲᱟᱣᱤᱡ, ᱦᱳᱭ᱾ ᱦᱮᱸ, ᱥᱟᱶᱛᱮ ᱩᱱᱤᱭᱟᱜ ᱡᱤᱨᱤᱦᱤᱨᱤ ᱯᱟᱛᱷᱟᱢ ᱯᱚᱨᱮᱛᱮ ᱤᱧᱦᱚᱸ ᱥᱚᱦ ᱥᱟᱥᱟᱯᱲᱟᱣᱤᱡ ᱞᱮᱠᱟᱛᱤᱧ ᱠᱟᱹᱢᱤ ᱞᱮᱫᱟ᱾ ᱟᱫᱚ ᱩᱱᱤ ᱟᱹᱰᱤ ᱵᱟᱹᱲᱛᱤ ᱩᱫᱽᱜᱟᱹᱣ ᱮ ᱮᱢ ᱠᱟᱫᱤᱧᱟ᱾ ᱟᱪᱪᱷᱟ᱾ ᱚᱞ ᱵᱤᱞ ᱤᱫᱤ ᱠᱟᱛᱮ ᱫᱚ ᱠᱤᱱᱛᱩ ᱩᱱᱤ ᱟᱹᱰᱤ ᱵᱟᱹᱲᱛᱤ ᱩᱫᱽᱜᱟᱹᱣ ᱮ ᱮᱢ ᱠᱟᱫᱤᱧᱟ᱾ ᱚᱱᱟ ᱥᱟᱶᱛᱮ ᱱᱚᱛᱮ ᱢᱟᱱᱚᱛᱟᱱ ᱢᱚᱦᱟᱫᱮᱵ ᱦᱟᱸᱥᱫᱟ, ᱛᱮᱛᱨᱮ ᱯᱟᱛᱷᱟᱢ ᱨᱮᱱ ᱥᱟᱥᱟᱯᱲᱟᱣᱤᱡ, ᱩᱱᱤ ᱦᱚᱸ ᱟᱹᱰᱤ ᱜᱟᱱ ᱩᱫᱽᱜᱟᱹᱣ᱾ ᱢᱟᱱᱚᱛᱟᱱ ᱠᱚᱞᱮᱱᱫᱨᱚᱱᱟᱛᱷ ᱢᱟᱱᱰᱤ, ᱟᱪᱪᱷᱟ᱾ ᱥᱤᱞᱤ ᱯᱟᱛᱷᱟᱢ ᱨᱮᱱ ᱥᱤᱨᱟᱹ ᱥᱟᱥᱟᱯᱲᱟᱣᱤᱡ, ᱩᱱᱤ ᱦᱚᱸ ᱟᱹᱰᱤ ᱜᱟᱱ ᱩᱫᱽᱜᱟᱹᱣ᱾ ᱥᱟᱶᱛᱮ ᱯᱩᱨᱩᱫᱷᱩᱞ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ, ᱩᱱᱤ ᱴᱷᱮᱱ ᱫᱚ ᱟᱹᱰᱤ ᱞᱚᱜᱚᱱ ᱞᱚᱜᱚᱱ ᱪᱟᱸᱫᱳ ᱨᱮ ᱢᱤᱫ ᱵᱟᱨ ᱫᱷᱟᱣ ᱠᱟᱛᱮᱧ ᱪᱟᱞᱟᱜ ᱠᱟᱱ ᱛᱟᱦᱮᱸᱫ᱾ ᱟᱪᱪᱷᱟ᱾ ᱜᱟᱞᱢᱟᱨᱟᱣ ᱞᱟᱜᱟᱫ ᱜᱮ᱾ ᱟᱪᱪᱷᱟ᱾ ᱩᱱᱤ ᱚᱞ ᱵᱤᱞ ᱤᱫᱤ ᱫᱚ ᱟᱹᱰᱤ ᱡᱟᱹᱥᱛᱤ ᱠᱟᱭᱛᱮ ᱩᱫᱽᱜᱟᱹᱣ ᱮ ᱮᱢ ᱠᱟᱫᱤᱧᱟ, ᱢᱟᱱᱚᱛᱟᱱ ᱯᱩᱨᱩᱫᱷᱩᱞ ᱚᱱᱚᱞᱤᱭᱟᱹ ᱜᱳᱢᱚᱥᱛᱟ ᱯᱨᱚᱥᱟᱫᱽ ᱥᱚᱨᱮᱱ᱾ ᱟᱪᱪᱷᱟ, ᱚᱲᱟᱜ ᱦᱚᱲ ᱠᱚᱣᱟᱜ ᱜᱚᱲᱚ ᱥᱚᱯᱚᱦᱚᱫ ᱪᱮᱫ ᱞᱮᱠᱟᱢ ᱧᱟᱢᱟ? ᱦᱮᱸ, ᱚᱲᱟᱜ ᱦᱚᱲ ᱠᱚᱣᱟᱜ ᱜᱚᱲᱚ ᱥᱚᱯᱚᱦᱚᱫ ᱫᱚ ᱱᱚᱜᱼᱚᱭ ᱚᱞ ᱵᱤᱞ ᱤᱫᱤ ᱠᱟᱛᱮ ᱫᱚ ᱫᱚᱢᱮ ᱜᱚᱲᱚ ᱥᱚᱯᱚᱦᱚᱫ ᱫᱚ ᱵᱟᱹᱱᱩᱜᱼᱟ, ᱪᱮᱫᱟᱜ ᱥᱮ ᱚᱲᱟᱜ ᱨᱮᱱ ᱦᱚᱲ ᱫᱚ ᱩᱱᱟᱹᱜ ᱚᱞᱚᱜ ᱯᱟᱲᱦᱟᱣ ᱦᱚᱸ ᱡᱟᱹᱥᱛᱤ ᱫᱚ ᱵᱟᱠᱚ ᱵᱟᱲᱟᱭᱟ᱾ ᱟᱨ ᱱᱚᱝᱠᱟᱱᱟᱜ ᱦᱚᱸ ᱚᱱᱟ ᱡᱟᱦᱟᱸ ᱟᱵᱚ ᱯᱟᱹᱨᱥᱤ ᱤᱫᱤ ᱠᱟᱛᱮ ᱩᱱᱟᱹᱜ ᱴᱟ ᱩᱱᱠᱩᱣᱟᱜ ᱢᱟᱱᱮ ᱪᱤᱱᱛᱟᱹ ᱵᱷᱟᱵᱽᱱᱟ ᱵᱟᱹᱱᱩᱜ ᱛᱟᱠᱚᱣᱟ᱾ ᱜᱚᱲᱚ ᱫᱚ, ᱦᱮᱸ, ᱠᱟᱹᱢᱤᱭᱮᱫᱟᱢ, ᱠᱟᱹᱢᱤ ᱢᱮ, ᱢᱮᱱᱟᱜ ᱞᱮᱭᱟ᱾ ᱟᱪᱪᱷᱟ, ᱥᱚᱧᱡᱚᱭ ᱢᱤᱫᱴᱮᱱ ᱱᱟᱯᱟᱭ ᱠᱟᱹᱢᱤ ᱠᱟᱹᱢᱤᱭᱮᱫᱼᱟ ᱡᱟᱹᱱᱤᱡ, ᱚᱱᱟ ᱛᱮᱜᱮ ᱡᱟᱹᱱᱤᱡ ᱫᱤᱥᱚᱢ ᱦᱚᱲ ᱠᱚ ᱢᱟᱹᱱᱮ ᱠᱟᱱᱟ᱾ ᱱᱚᱜᱼᱚ ᱱᱚᱝᱠᱟᱱ ᱢᱤᱫᱴᱮᱱ ᱦᱩᱫᱤᱥ ᱫᱚ ᱦᱮᱡ ᱟᱠᱟᱫ ᱠᱚᱣᱟ, ᱥᱮ ᱪᱮᱫ ᱞᱮᱠᱟ? ᱟᱫᱚ ᱱᱚᱣᱟ ᱦᱚᱸ ᱵᱮᱥ ᱠᱟᱛᱷᱟ ᱠᱟᱱᱟ, ᱟᱹᱰᱤ ᱱᱟᱯᱟᱭ ᱠᱟᱛᱷᱟ ᱠᱟᱱᱟ᱾ ᱟᱪᱪᱷᱟ, ᱟᱢᱟᱜ ᱮᱛᱚᱦᱚᱵ ᱯᱩᱛᱷᱤ ᱫᱚ ᱛᱤᱥ ᱪᱷᱟᱯᱟᱭᱮᱱᱟ? ᱤᱧᱟᱹᱜ ᱮᱛᱚᱦᱚᱵ ᱯᱩᱛᱷᱤ ᱡᱟᱣᱟ ᱠᱟᱨᱟᱢ᱾ ᱠᱟᱨᱟᱢ ᱤᱫᱤ ᱠᱟᱛᱮ ᱯᱩᱛᱷᱤ ᱠᱟᱱᱟ, ᱚᱱᱟ 2017 ᱥᱟᱞ ᱨᱮ᱾ ᱚᱱᱟ ᱯᱩᱛᱷᱤ ᱫᱚ ᱠᱟᱨᱟᱢ ᱨᱮᱱᱟᱜ ᱮᱛᱚᱦᱚᱵ ᱠᱷᱚᱱ, ᱠᱟᱨᱟᱢ ᱨᱮᱱᱟᱜ ᱦᱟᱹᱨ ᱠᱷᱚᱱ ᱮᱦᱚᱵ ᱠᱟᱛᱮ ᱠᱟᱨᱟᱢ ᱵᱷᱟᱥᱟ ᱦᱟᱹᱨᱤᱡ ᱨᱮᱱᱟᱜ ᱠᱟᱹᱢᱤ ᱦᱚᱨᱟ, ᱥᱟᱶᱛᱮ ᱫᱚᱱ, ᱡᱟᱦᱟᱸ ᱫᱚ ᱠᱟᱨᱟᱢ ᱠᱚ ᱮᱱᱮᱡᱼᱟ, ᱚᱱᱟ ᱠᱚᱨᱮᱱᱟᱜ ᱥᱮᱨᱮᱧ ᱠᱚ ᱟᱛᱮᱫ ᱚᱱᱟ ᱯᱩᱛᱷᱤ ᱫᱚᱧ ᱚᱞ ᱟᱠᱟᱫᱟ᱾ ᱟᱪᱪᱷᱟ, ᱵᱟᱰᱟᱭᱚᱜ ᱠᱟᱱᱟ ᱡᱮ ᱟᱢᱟᱜ ᱦᱩᱰᱤᱧ ᱠᱟᱹᱦᱱᱤ ᱠᱚ ᱥᱟᱢᱴᱟᱣ ᱠᱟᱛᱮ ᱯᱮ ᱜᱚᱴᱟᱝ ᱦᱩᱰᱤᱧ ᱠᱟᱹᱦᱱᱤ ᱠᱚᱨᱮᱱᱟᱜ ᱯᱩᱛᱷᱤᱢ ᱪᱷᱟᱯᱟᱣ ᱟᱠᱟᱫᱟ᱾ ᱦᱳᱭ, 2018 ᱥᱟᱞ ᱨᱮ ᱟᱨ 2021 ᱥᱟᱹᱦᱤᱛ ᱨᱮ᱾ ᱟᱫᱚ ᱱᱚᱜᱼᱚᱭ ᱡᱮ ᱟᱢ ᱦᱩᱰᱤᱧ ᱠᱟᱹᱦᱱᱤ ᱥᱮᱫ ᱵᱟᱹᱲᱛᱤᱢ ᱚᱨ ᱟᱠᱟᱱ ᱫᱚ, ᱦᱩᱰᱤᱧ ᱠᱟᱹᱦᱱᱤ ᱵᱟᱵᱚᱫ ᱛᱮ ᱟᱢᱟᱜ ᱵᱟᱹᱲᱛᱤ ᱨᱟᱹᱥᱠᱟᱹ ᱫᱚ ᱪᱮᱫ ᱠᱷᱟᱹᱛᱤᱨ ᱛᱮ? ᱤᱧᱟᱹᱜ ᱦᱩᱰᱤᱧ ᱠᱟᱹᱦᱱᱤ ᱠᱚᱫᱚ ᱛᱟᱦᱮᱸ ᱠᱟᱱᱟ, ᱯᱩᱛᱷᱤ ᱨᱮᱱᱟᱜ ᱧᱩᱛᱩᱢ ᱠᱚ ᱦᱟᱸᱜ ᱤᱧ ᱞᱟᱹᱭ ᱞᱮᱜᱮ᱾ ᱤᱧᱟᱹᱜ ᱦᱩᱰᱤᱧ ᱠᱟᱹᱦᱱᱤ ᱧᱩᱛᱩᱢ ᱯᱳᱭᱞᱳ ᱛᱤᱧ ᱚᱞ ᱞᱮᱫᱟ ᱫᱩᱞᱟᱹᱲ ᱟᱢ ᱫᱚ ᱚᱠᱟᱨᱮ? ᱨᱚᱢᱚᱡᱽ ᱠᱟᱹᱦᱱᱤ ᱥᱮ ᱢᱤᱫᱴᱮᱱ ᱦᱩᱰᱤᱧ ᱠᱟᱹᱦᱱᱤ ᱠᱟᱱᱟ᱾ ᱚᱱᱟ ᱛᱟᱭᱚᱢ ᱠᱩᱞᱦᱤ ᱫᱩᱲᱩᱵ ᱠᱟᱹᱦᱱᱤ, ᱚᱱᱟ ᱫᱚ ᱢᱤᱫᱴᱮᱱ ᱢᱟᱨᱮ ᱠᱟᱹᱦᱱᱤ, ᱛᱩᱢᱟᱹᱞ ᱠᱟᱹᱦᱱᱤ ᱱᱚᱝᱠᱟᱱᱟᱜ ᱠᱟᱱᱟ, ᱢᱟᱨᱮ ᱠᱟᱹᱦᱱᱤ ᱠᱟᱱᱟ᱾ ᱟᱨ ᱜᱟᱞᱟᱝ ᱜᱮᱞᱮ ᱦᱚᱲ ᱠᱟᱹᱦᱱᱤ, ᱟᱨ ᱱᱚᱣᱟ ᱦᱚᱸ ᱛᱩᱢᱟᱹᱞ ᱠᱟᱹᱦᱱᱤ ᱥᱮ ᱢᱟᱨᱮ ᱠᱟᱹᱦᱱᱤ ᱠᱟᱱᱟ᱾ ᱟᱫᱚ ᱠᱟᱹᱦᱱᱤ ᱚᱞ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱥᱟᱨᱚᱫᱟ ᱯᱨᱚᱥᱟᱫᱽ ᱠᱤᱥᱠᱩᱣᱟᱜ ᱠᱟᱹᱦᱱᱤ ᱯᱟᱲᱦᱟᱣ ᱠᱟᱛᱮᱫ, ᱟᱪᱪᱷᱟ, ᱢᱚᱱᱮ ᱦᱩᱭ ᱞᱮᱱᱟ ᱡᱮ ᱱᱚᱝᱠᱟᱱᱟᱜ ᱠᱟᱹᱦᱱᱤᱧ ᱚᱞ ᱫᱟᱲᱮᱭᱟᱜ ᱠᱷᱟᱱ᱾ ᱤᱧᱟᱹᱜ ᱱᱚᱝᱠᱟᱱᱟᱜ ᱠᱟᱹᱦᱱᱤ ᱡᱚᱠᱷᱚᱱ ᱦᱩᱰᱤᱧ ᱩᱢᱮᱨ ᱨᱮ ᱥᱠᱩᱞ ᱨᱮ ᱡᱚᱠᱷᱚᱱᱤᱧ ᱚᱞᱚᱜ ᱛᱟᱦᱮᱸᱫ, ᱩᱱ ᱠᱷᱚᱱ ᱜᱮ ᱠᱟᱹᱦᱱᱤ ᱚᱞ ᱫᱚ ᱫᱚᱢᱮᱧ ᱠᱩᱥᱤᱭᱟᱜ ᱛᱟᱦᱮᱸᱫ᱾ ᱵᱟᱨ ᱦᱚᱲᱟᱜ ᱠᱚᱛᱷᱳᱯᱚᱠᱚᱛᱷᱚᱱ, ᱱᱚᱜᱼᱚ ᱱᱚᱝᱠᱟᱱᱟᱜ ᱜᱟᱞᱢᱟᱨᱟᱣ, ᱱᱚᱜᱼᱚ ᱱᱚᱝᱠᱟᱱᱟᱜ ᱚᱞ ᱫᱚ ᱫᱚᱢᱮᱧ ᱠᱩᱥᱤᱭᱟᱜ ᱛᱟᱦᱮᱸᱫ᱾ ᱠᱩᱥᱤ ᱠᱩᱥᱤ ᱛᱮᱜᱮ ᱚᱱᱟ ᱠᱟᱹᱦᱱᱤ ᱪᱮᱛᱟᱱ ᱨᱮ ᱤᱧᱟᱹᱜ ᱚᱞ ᱨᱮᱱᱟᱜ ᱨᱟᱹᱥᱠᱟᱹ ᱫᱚ ᱡᱟᱜᱟᱣ ᱮᱱᱟ᱾ ᱟᱪᱪᱷᱟ, 2022 ᱥᱟᱹᱦᱤᱛ ᱨᱮ ᱟᱢᱟᱜ ᱢᱤᱫᱴᱮᱱ ᱜᱟᱢᱟᱢ ᱯᱩᱛᱷᱤ ᱩᱪᱷᱟᱹᱱᱚᱜ ᱠᱟᱱᱟ, ᱵᱟᱨ ᱴᱷᱚᱯ ᱢᱮᱫ ᱫᱟᱜ᱾ ᱟᱫᱚ ᱱᱚᱜᱼᱚ ᱱᱚᱣᱟ ᱜᱟᱢᱟᱢ ᱯᱩᱛᱷᱤ ᱨᱮᱱᱟᱜ ᱥᱟᱛᱟᱢ ᱫᱚ ᱪᱮᱫ ᱠᱟᱱᱟ? ᱚᱱᱟ ᱡᱟᱦᱟᱸ ᱵᱟᱨ ᱴᱷᱚᱯ ᱢᱮᱫ ᱫᱟᱜ ᱤᱧᱟᱹᱜ ᱡᱟᱦᱟᱸ ᱜᱟᱢᱟᱢ ᱯᱩᱛᱷᱤ ᱩᱪᱷᱟᱹᱱ ᱞᱮᱱᱟ, ᱚᱱᱟ ᱫᱚ ᱢᱤᱫᱴᱮᱱ ᱟᱹᱰᱤ ᱫᱤᱱ ᱠᱷᱚᱱ ᱥᱮ ᱟᱹᱰᱤ ᱞᱟᱦᱟ ᱠᱷᱚᱱ ᱜᱮ ᱢᱤᱫᱴᱮᱱ ᱪᱤᱱᱛᱟᱹ ᱵᱷᱟᱵᱽᱱᱟ ᱛᱟᱦᱮᱸ ᱠᱟᱱ ᱛᱤᱧᱟᱹ, ᱢᱤᱫᱴᱮᱱ ᱦᱩᱰᱤᱧ ᱢᱤᱫᱴᱮᱱ ᱥᱟᱛᱟᱢ ᱟᱛᱮᱧ ᱪᱤᱱᱛᱟᱹ ᱞᱮᱫᱟ᱾ ᱫᱤᱱ ᱫᱤᱱ ᱛᱮ ᱚᱞ ᱚᱞ ᱛᱮ, ᱚᱞ ᱚᱞ ᱛᱮ ᱪᱤᱱᱛᱟᱹ ᱠᱤᱫᱤᱧ ᱡᱮ ᱱᱚᱣᱟ ᱫᱚ ᱟᱨᱚ ᱢᱟᱨᱟᱝ ᱞᱮᱠᱷᱟᱱ ᱥᱮ ᱚᱞ ᱚᱞ ᱛᱮ ᱚᱞ ᱤᱫᱤ ᱠᱤᱫᱤᱧ, ᱚᱞ ᱤᱫᱤ ᱠᱤᱫᱤᱧ, ᱮᱢᱚᱱᱤᱧ ᱚᱞ ᱤᱫᱤ ᱠᱮᱫᱟ, ᱢᱟᱱᱮ ᱢᱤᱫᱴᱮᱱ ᱜᱟᱢᱟᱢ ᱞᱮᱠᱟ ᱢᱤᱫᱴᱮᱱ ᱵᱮᱱᱟᱣ ᱮᱱᱟ᱾ ᱱᱚᱣᱟ ᱥᱟᱛᱟᱢ ᱫᱚ ᱟᱹᱰᱤ ᱦᱩᱰᱤᱧ ᱛᱮ ᱡᱚᱠᱷᱚᱱᱤᱧ ᱞᱟᱹᱭ ᱞᱮᱠᱷᱟᱱ ᱫᱚ, ᱚᱱᱟ ᱥᱟᱛᱟᱢ ᱫᱚ ᱦᱩᱭᱩᱜ ᱠᱟᱱᱟ, ᱱᱚᱣᱟ ᱜᱟᱢᱟᱢ ᱨᱮᱱᱟᱜ ᱫᱚ, ᱠᱳᱞᱠᱟᱛᱟ ᱢᱤᱫᱴᱮᱱ, ᱪᱮᱫ ᱠᱚ ᱢᱮᱛᱟᱜ ᱠᱟᱱᱟ, ᱱᱚᱣᱟ ᱢᱤᱴᱤᱝ ᱛᱟᱦᱮᱸ ᱠᱟᱱᱟ᱾ ᱟᱪᱪᱷᱟ᱾ ᱢᱤᱴᱤᱝ ᱨᱮ ᱜᱤᱫᱟᱹᱨᱮ ᱪᱟᱞᱟᱜ ᱠᱟᱱᱟ᱾ ᱩᱱᱤ ᱜᱤᱫᱟᱹᱨ ᱦᱟᱸᱜ, ᱩᱱᱤ ᱢᱤᱴᱤᱝ ᱟᱸᱡᱚᱢ᱾ ᱩᱱᱤ ᱜᱤᱫᱟᱹᱨ ᱟᱫᱚᱜ ᱠᱟᱱᱟᱭ᱾ ᱟᱪᱪᱷᱟ᱾ ᱨᱩᱣᱟᱹᱲ ᱥᱚᱢᱚᱭ, ᱡᱟᱦᱟᱸ ᱫᱚ ᱠᱟᱱᱟ ᱢᱟᱣᱵᱟᱫᱤ ᱟᱢᱚᱞ ᱨᱮ ᱚᱱᱟ ᱫᱚ᱾ ᱢᱟᱣᱵᱟᱫᱤ ᱱᱚᱣᱟ ᱴᱨᱮᱱ ᱠᱚ ᱵᱞᱟᱥᱴ ᱠᱮᱫᱟ ᱠᱚ᱾ ᱩᱱᱨᱮ ᱩᱱᱤ ᱜᱤᱫᱟᱹᱨ ᱟᱫ ᱞᱮᱱᱟ᱾ ᱟᱫᱚ ᱩᱱᱤ ᱜᱤᱫᱟᱹᱨ ᱤᱫᱤ ᱠᱟᱛᱮ ᱜᱮ ᱠᱟᱹᱦᱱᱤ ᱫᱚ, ᱱᱚᱣᱟ ᱜᱟᱢᱟᱢ ᱨᱮᱱᱟᱜ ᱠᱟᱹᱦᱱᱤ ᱫᱚ ᱯᱩᱨᱟᱹ᱾ ᱟᱪᱪᱷᱟ, ᱱᱚᱜᱼᱚᱭ ᱡᱮ ᱟᱢᱮᱢ ᱚᱞᱟ, ᱱᱚᱜᱼᱚ ᱱᱚᱣᱟ ᱚᱞ ᱫᱟᱱᱟᱝ ᱨᱮ ᱚᱠᱟ ᱦᱩᱱᱩᱫᱤᱥ ᱟᱛᱮᱫ, ᱚᱠᱟ ᱡᱚᱥ ᱟᱛᱮᱫ ᱟᱢ ᱚᱞ ᱨᱮᱢ ᱪᱷᱩᱴᱟᱹᱣ ᱟᱠᱟᱱᱟ? ᱤᱧᱟᱹᱜ ᱫᱚ ᱚᱱᱠᱟ ᱦᱟᱸᱜ ᱮᱠᱫᱚᱢ ᱛᱮ ᱡᱚᱥ, ᱡᱟᱦᱟᱸ ᱫᱚ ᱚᱱᱟ ᱡᱟᱭᱜᱟ ᱨᱮ ᱥᱮᱴᱮᱨᱚᱜ ᱞᱟᱜᱟᱣ ᱤᱧᱟᱹ ᱥᱮ ᱱᱚᱣᱟ ᱡᱟᱭᱜᱟ ᱨᱮ ᱥᱮᱴᱮᱨᱚᱜ ᱞᱟᱜᱟᱣ, ᱱᱚᱝᱠᱟ ᱫᱚ ᱵᱟᱝ᱾ ᱨᱟᱹᱥᱠᱟᱹ ᱛᱤᱧ, ᱤᱧ ᱚᱞ ᱤᱫᱤᱭᱤᱧ᱾ ᱟᱪᱪᱷᱟ᱾ ᱤᱧ ᱚᱞ ᱤᱫᱤᱭᱤᱧ, ᱤᱧᱟᱹᱜ ᱚᱞ ᱨᱮᱱᱟᱜ ᱨᱟᱹᱥᱠᱟᱹ ᱢᱮᱱᱟᱜ ᱛᱤᱧᱟᱹ, ᱤᱧ ᱚᱞ ᱤᱫᱤᱭᱤᱧ᱾ ᱟᱨ ᱱᱚᱣᱟ ᱦᱚᱸ ᱢᱤᱫᱴᱮᱱ ᱨᱟᱹᱥᱠᱟᱹ ᱛᱤᱧ ᱡᱮ ᱥᱮᱨᱢᱟᱠᱤᱭᱟᱹ ᱥᱮᱨᱢᱟᱠᱤᱭᱟᱹ ᱤᱧᱟᱹᱜ ᱯᱚᱛᱚᱵᱤᱧ ᱩᱪᱷᱟᱹᱱᱟ᱾ ᱟᱪᱪᱷᱟ᱾ ᱤᱧ ᱚᱞᱤᱧ ᱥᱮᱨᱢᱟᱠᱤᱭᱟᱹ ᱥᱮᱨᱢᱟᱠᱤᱭᱟᱹ ᱤᱧᱟᱹᱜ ᱯᱚᱛᱚᱵᱤᱧ ᱩᱪᱷᱟᱹᱱᱟ᱾ ᱟᱨ ᱤᱧᱟᱹᱜ ᱢᱩᱪᱟᱹᱫ ᱡᱚᱥ ᱥᱮ ᱢᱩᱪᱟᱹᱫ ᱫᱚ ᱱᱚᱣᱟ ᱞᱟᱜᱟᱫ ᱛᱤᱧ ᱚᱞ ᱮᱫᱟ, ᱚᱱᱟ ᱞᱟᱜᱟᱫ ᱛᱮ ᱱᱚᱝᱠᱟᱱᱟᱜ ᱫᱚ ᱠᱳᱱᱳ ᱪᱤᱱᱛᱟᱹ ᱵᱷᱟᱵᱽᱱᱟ ᱫᱚ ᱵᱟᱹᱱᱩᱜ ᱛᱤᱧᱟᱹ᱾ ᱟᱪᱪᱷᱟ᱾ ᱤᱧᱟᱹᱜ ᱦᱩᱫᱤᱥ ᱢᱮᱱᱟᱜᱼᱟ ᱡᱮ ᱤᱧ ᱚᱞ ᱞᱟᱜᱟᱣ ᱤᱧᱟ, ᱱᱚᱝᱠᱟᱱᱟᱜ ᱫᱤᱥᱚᱢ ᱦᱚᱲ ᱛᱟᱞᱟᱨᱮ ᱱᱚᱣᱟ ᱠᱚ ᱚᱞ ᱨᱟᱠᱟᱵ ᱞᱟᱜᱟᱣ ᱤᱧᱟ, ᱫᱤᱥᱚᱢ ᱦᱚᱲ ᱠᱚ ᱡᱮᱢᱚᱱ ᱠᱚ ᱵᱟᱲᱟᱭ ᱢᱟ᱾ ᱟᱪᱪᱷᱟ, ᱤᱱᱟᱹ ᱩᱭᱦᱟᱹᱨ ᱠᱷᱚᱱ ᱜᱮ, ᱤᱱᱟᱹ ᱦᱩᱫᱤᱥ ᱠᱷᱚᱱ ᱜᱮ ᱪᱮᱫ ᱟᱢ ᱟᱵᱚᱣᱟᱜ ᱡᱟᱦᱟᱸ ᱟᱹᱨᱤᱪᱟᱹᱞᱤ ᱠᱚ ᱢᱮᱱᱟᱜ, ᱟᱨ ᱵᱟᱝᱠᱷᱟᱱ ᱡᱟᱦᱟᱸ ᱱᱤᱭᱚᱢ ᱫᱷᱚᱨᱚᱢ ᱠᱚᱨᱚᱢ ᱠᱚ ᱢᱮᱱᱟᱜ, ᱤᱱᱟᱹ ᱠᱚ ᱥᱟᱢᱴᱟᱣ ᱨᱮᱱᱟᱜ ᱮᱢ ᱠᱟᱹᱢᱤᱭᱮᱫᱼᱟ, ᱟᱨ ᱤᱱᱟᱹ ᱛᱮᱜᱮ ᱱᱚᱜᱼᱚᱭ ᱟᱡᱚᱫᱤᱭᱟᱹ ᱵᱩᱨᱩ ᱥᱮᱸᱫᱽᱨᱟ ᱵᱟᱵᱚᱫ ᱛᱮᱱᱟᱜ ᱯᱩᱛᱷᱤᱢ ᱩᱪᱷᱟᱹᱱ ᱟᱠᱟᱫᱼᱟ, ᱡᱟᱣᱟ ᱠᱟᱨᱟᱢ ᱵᱟᱵᱚᱫ ᱛᱮᱱᱟᱜ ᱯᱩᱛᱷᱤᱢ ᱩᱪᱷᱟᱹᱱ ᱟᱠᱟᱫᱼᱟ, ᱱᱚᱣᱟ ᱢᱮᱱ ᱜᱟᱱᱚᱜᱼᱟ? ᱦᱮᱸ, ᱤᱧᱟᱹᱜ ᱦᱩᱫᱤᱥ ᱫᱚ ᱱᱚᱝᱠᱟ, ᱱᱚᱜᱼᱚᱭ ᱯᱮᱭᱟ ᱯᱮᱭᱟ ᱚᱱᱚᱞ ᱯᱩᱛᱷᱤᱧ ᱩᱪᱷᱟᱹᱱ ᱟᱠᱟᱫᱟ᱾ ᱡᱟᱦᱟᱸ ᱫᱚ ᱠᱟᱱᱟ ᱡᱟᱣᱟ ᱠᱟᱨᱟᱢ, ᱢᱟᱱ ᱫᱤᱥᱚᱢ ᱥᱟᱹᱜᱩᱱ ᱵᱟᱯᱞᱟ ᱟᱹᱨᱤᱪᱟᱹᱞᱤ, ᱟᱨ ᱟᱡᱚᱫᱤᱭᱟᱹ ᱵᱩᱨᱩ ᱥᱮᱸᱫᱽᱨᱟ᱾ ᱡᱚᱠᱷᱚᱱ ᱯᱳᱭᱞᱳ ᱛᱮ ᱠᱟᱹᱦᱱᱤ ᱪᱮᱛᱟᱱ ᱨᱮ ᱤᱧᱟᱹᱜ ᱢᱚᱱᱮ ᱚᱨ ᱞᱮᱫᱟᱭ, ᱤᱱᱟᱹ ᱛᱟᱭᱚᱢ ᱛᱟᱭᱚᱢ ᱛᱮ ᱚᱱᱚᱞ ᱪᱮᱛᱟᱱ ᱨᱮ ᱤᱧᱟᱹᱜ ᱢᱚᱱᱮ ᱚᱨ ᱠᱮᱫ ᱛᱤᱧᱟᱹ᱾ ᱟᱨ ᱱᱤᱛᱚᱝ ᱦᱚᱸ ᱟᱨᱤᱧ ᱪᱤᱱᱛᱟᱹ ᱵᱷᱟᱵᱽᱱᱟᱭᱮᱫᱟ ᱡᱮ ᱚᱱᱚᱞ ᱯᱩᱛᱷᱤ ᱠᱚᱜᱮᱧ ᱱᱤᱛᱚᱜ ᱤᱧ ᱩᱪᱷᱟᱹᱱᱟ ᱥᱮ ᱚᱱᱚᱞ ᱯᱩᱛᱷᱤ ᱜᱤᱧ ᱚᱞᱟ᱾ ᱱᱚᱣᱟ ᱫᱚ ᱪᱤᱱᱛᱟᱹ ᱵᱷᱟᱵᱽᱱᱟ ᱦᱮᱡ ᱮᱱᱟ, ᱡᱟᱦᱟᱸ ᱫᱚ ᱦᱩᱭᱩᱜ ᱠᱟᱱᱟ ᱟᱵᱚᱣᱟᱜ ᱟᱹᱨᱤᱪᱟᱹᱞᱤ ᱥᱮ ᱟᱵᱚᱣᱟᱜ ᱥᱮᱨᱣᱟ, ᱟᱵᱚ ᱥᱟᱱᱛᱟᱲᱟᱜ ᱥᱮᱨᱣᱟ ᱥᱮ ᱟᱹᱨᱤᱪᱟᱹᱞᱤ ᱠᱚ ᱟᱫ ᱤᱫᱤᱜ ᱠᱟᱱᱟ᱾ ᱦᱚᱸᱜᱼᱚᱭ ᱡᱮ ᱵᱟᱯᱞᱟ ᱯᱩᱛᱷᱤ ᱡᱟᱦᱟᱸᱧ ᱩᱪᱷᱟᱹᱱ ᱟᱠᱟᱫ ᱫᱚ, ᱚᱱᱟ ᱧᱮᱞ ᱧᱮᱯᱮᱞ ᱠᱷᱚᱱ ᱮᱦᱚᱵ ᱠᱟᱛᱮᱫ ᱡᱟᱦᱟᱸ ᱵᱟᱞᱟ ᱯᱟᱹᱲᱦᱟᱹ ᱦᱟᱹᱨᱤᱡ ᱯᱨᱚᱛᱤᱴᱤ ᱚᱠᱛᱚ ᱨᱮᱱᱟᱜ ᱢᱤᱫᱴᱮᱱ ᱢᱤᱫᱴᱮᱱ ᱠᱟᱛᱮ ᱥᱮᱨᱮᱧ ᱟᱨ ᱠᱟᱹᱢᱤ ᱦᱚᱨᱟ ᱚᱞ ᱢᱮᱱᱟᱜᱼᱟ᱾ ᱱᱚᱜᱼᱚ ᱱᱚᱣᱟ ᱠᱚ ᱟᱢ ᱚᱞ ᱫᱚᱦᱚ ᱠᱟᱛᱮᱫ ᱥᱟᱢᱴᱟᱣ ᱫᱚᱦᱚ ᱨᱮᱱᱟᱜ ᱮᱢ ᱨᱤᱠᱟᱹᱣ ᱟᱠᱟᱫᱼᱟ, ᱱᱤᱭᱟᱹ ᱫᱚ ᱟᱹᱰᱤ ᱵᱮᱥ ᱠᱟᱹᱢᱤ ᱠᱟᱱᱟ᱾ ᱟᱪᱪᱷᱟ ᱥᱚᱧᱡᱚᱭ, ᱟᱢᱟᱜ ᱛᱟᱭᱚᱢ ᱫᱟᱨᱟᱢ ᱨᱮᱱᱟᱜ ᱠᱟᱹᱢᱤ ᱠᱚ, ᱟᱢᱟᱜ ᱟᱜᱟᱢ ᱨᱮᱱᱟᱜ ᱠᱟᱹᱢᱤ ᱠᱚ ᱟᱨ ᱪᱮᱫ ᱠᱚ ᱢᱮᱱᱟᱜ ᱟᱠᱟᱫᱼᱟ? ᱡᱟᱦᱟᱸ ᱛᱤᱱᱟᱹᱜ ᱤᱧ ᱠᱟᱹᱢᱤᱭᱟ, DTP ᱜᱤᱧ ᱠᱟᱹᱢᱤ ᱵᱟᱲᱟᱭᱟ, ᱡᱮ ᱟᱜᱟᱢ ᱨᱮ ᱤᱧᱟᱹᱜ ᱨᱳᱡᱽᱜᱟᱨ ᱥᱮ ᱱᱚᱝᱠᱟᱱᱟᱜ ᱪᱤᱱᱛᱟᱹ ᱵᱷᱟᱵᱽᱱᱟ ᱫᱚ ᱵᱟᱹᱱᱩᱜᱼᱟ᱾ ᱤᱧᱟᱹᱜ ᱪᱤᱱᱛᱟᱹ ᱵᱷᱟᱵᱽᱱᱟ ᱱᱚᱣᱟ ᱜᱮ ᱢᱮᱱᱟᱜᱼᱟ, ᱟᱵᱚᱣᱟᱜ ᱡᱟᱦᱟᱸ ᱠᱚ ᱟᱫᱚᱜ ᱠᱟᱱ ᱟᱹᱨᱤᱪᱟᱹᱞᱤ ᱠᱚ ᱥᱮ ᱟᱫᱚᱜ ᱠᱟᱱ ᱱᱚᱣᱟ ᱠᱚ ᱟᱵᱚᱣᱟᱜ ᱯᱟᱹᱨᱥᱤ ᱨᱮᱱᱟᱜ ᱡᱟᱦᱟᱸ ᱟᱹᱨᱤᱪᱟᱹᱞᱤ ᱠᱚ ᱢᱮᱱᱟᱜᱼᱟ, ᱱᱚᱣᱟ ᱠᱚ ᱡᱟᱛᱮ ᱥᱟᱢᱴᱟᱣ ᱠᱟᱛᱮᱫ ᱦᱟᱯᱮᱱ ᱫᱤᱱ ᱨᱮᱱ ᱯᱚᱯᱚᱝᱲᱟ ᱠᱚ ᱱᱚᱣᱟ ᱠᱚ ᱧᱟᱢ ᱢᱟ, ᱱᱚᱣᱟ ᱜᱮ ᱤᱧᱟᱹᱜ ᱪᱤᱱᱛᱟᱹ ᱵᱷᱟᱵᱽᱱᱟ ᱫᱚ᱾ ᱟᱪᱪᱷᱟ, ᱟᱨ ᱡᱟᱦᱟᱱᱟᱜ ᱚᱱᱠᱟᱱᱟᱜ ᱮᱢ ᱠᱟᱹᱢᱤ ᱞᱟᱹᱜᱤᱫᱚᱜ ᱠᱟᱱᱟ? ᱠᱟᱹᱢᱤ ᱞᱟᱜᱟᱫ ᱛᱮ ᱱᱤᱛᱚᱜ ᱚᱞ ᱨᱮᱧ ᱪᱷᱩᱴᱟᱹᱣ ᱠᱟᱱᱟ ᱟᱵᱚᱣᱟᱜ ᱫᱟᱸᱥᱟᱭ ᱤᱫᱤ ᱠᱟᱛᱮᱫ᱾ ᱫᱟᱸᱥᱟᱭ ᱯᱚᱨᱚᱵᱽ ᱤᱫᱤ ᱠᱟᱛᱮᱫ, ᱱᱚᱣᱟ ᱦᱚᱸ ᱚᱲᱮ ᱚᱲᱯᱟᱛ ᱱᱚᱝᱠᱟᱱᱟᱜ ᱢᱤᱫᱴᱮᱱ ᱨᱤᱥᱟᱨᱪᱮᱵᱮᱞ ᱱᱚᱝᱠᱟᱱᱟᱜ ᱢᱤᱫᱴᱮᱱ ᱤᱧ ᱪᱷᱩᱴᱟᱹᱣ ᱠᱟᱱᱟ, ᱡᱟᱦᱟᱸ ᱫᱚ ᱦᱩᱭᱩᱜ ᱠᱟᱱᱟ ᱫᱟᱸᱥᱟᱭ ᱫᱚ, ᱫᱟᱸᱥᱟᱭ ᱫᱟᱬᱟᱱ ᱨᱮᱱᱟᱜ ᱠᱟᱛᱷᱟ, ᱫᱟᱸᱥᱟᱭ ᱥᱮᱨᱮᱧ, ᱚᱠᱟ ᱚᱠᱛᱚ ᱨᱮ ᱚᱠᱟ ᱥᱮᱨᱮᱧ ᱦᱩᱭᱩᱜᱼᱟ, ᱚᱠᱟ ᱚᱠᱛᱚ ᱨᱮ ᱚᱠᱟ ᱴᱷᱮᱱ ᱫᱚ ᱚᱠᱟ ᱞᱮᱠᱟ ᱥᱮᱨᱮᱧ ᱦᱩᱭᱩᱜᱼᱟ, ᱚᱠᱟ ᱞᱮᱠᱟᱛᱮ ᱪᱟᱞᱟᱜ ᱦᱩᱭᱩᱜᱼᱟ, ᱪᱮᱫ ᱞᱮᱠᱟ ᱚᱱᱟ ᱨᱮᱱᱟᱜ ᱟᱹᱨᱤᱪᱟᱹᱞᱤ ᱠᱚ ᱢᱮᱱᱟᱜᱼᱟ, ᱚᱱᱟ ᱠᱚ ᱤᱫᱤ ᱠᱟᱛᱮᱫ ᱱᱤᱭᱟᱹ ᱵᱟᱨ ᱢᱤᱫᱴᱮᱱ ᱚᱱᱚᱞᱤᱧ ᱚᱞ ᱞᱮᱫᱟ᱾ ᱟᱨ ᱱᱤᱛᱚᱜ ᱨᱮᱱ ᱡᱩᱣᱟᱹᱱ ᱠᱚ, ᱟᱢ ᱞᱮᱠᱟ ᱡᱟᱦᱟᱸᱭ ᱱᱚᱝᱠᱟ ᱥᱟᱶᱦᱮᱫ ᱥᱮᱵᱟ ᱠᱟᱹᱢᱤ ᱨᱮ ᱡᱟᱦᱟᱸᱭ ᱠᱚ ᱞᱟᱦᱟᱜ ᱞᱟᱹᱜᱤᱫᱚᱜ ᱠᱟᱱᱟ, ᱩᱱᱠᱩ ᱞᱟᱹᱜᱤᱫ ᱢᱟ ᱟᱢᱟᱜ ᱡᱟᱦᱟᱱᱟᱜ ᱥᱟᱸᱫᱮᱥ ᱢᱮᱱᱟᱜ ᱟᱠᱟᱫ ᱠᱷᱟᱡ? ᱡᱟᱦᱟᱸᱭ ᱠᱚ ᱱᱤᱛᱚᱜ ᱯᱟᱹᱴᱷᱩᱣᱟᱹ ᱠᱚ ᱱᱤᱛᱚᱜ ᱡᱟᱦᱟᱸᱭ ᱠᱚᱠᱚ ᱯᱟᱲᱦᱟᱜ ᱠᱟᱱ ᱛᱟᱵᱚᱱᱟ ᱥᱮ ᱯᱟᱲᱦᱟᱜ ᱠᱟᱱᱟ ᱠᱚ, ᱱᱩᱠᱩ ᱴᱷᱮᱱ ᱥᱟᱸᱫᱮᱥ ᱫᱚ ᱱᱚᱣᱟ ᱜᱮ, ᱱᱤᱛᱚᱜ ᱟᱵᱚᱣᱟᱜ ᱦᱚᱸᱜᱼᱚᱭ ᱟᱵᱚ ᱥᱚᱢᱟᱡᱽ ᱨᱮᱱᱟᱜ ᱟᱹᱨᱤᱪᱟᱹᱞᱤ ᱠᱚ ᱟᱫᱚᱜ ᱠᱟᱱᱟ, ᱱᱚᱣᱟ ᱠᱚ ᱡᱟᱦᱟᱸᱭ ᱠᱚ ᱦᱟᱯᱲᱟᱢ ᱠᱚ ᱢᱮᱱᱟᱜ ᱠᱚᱣᱟ ᱥᱮ ᱚᱱᱠᱟᱱ ᱡᱟᱦᱟᱸᱭ ᱵᱟᱲᱟᱭ ᱦᱚᱲ ᱠᱚ ᱢᱮᱱᱟᱜ ᱠᱚᱣᱟ, ᱩᱱᱠᱩ ᱠᱚᱴᱷᱮᱱ ᱠᱷᱚᱱ ᱠᱷᱚᱸᱫᱽᱨᱚᱸᱫᱽ ᱠᱟᱛᱮᱫ ᱟᱵᱚᱣᱟᱜ ᱥᱮᱨᱣᱟ ᱟᱹᱨᱤᱪᱟᱹᱞᱤ ᱨᱮᱱᱟᱜ ᱢᱮᱱᱟᱜ, ᱚᱱᱟ ᱠᱚᱫᱚ ᱚᱞ ᱨᱟᱠᱟᱵ ᱠᱟᱛᱮᱫ ᱫᱤᱥᱚᱢ ᱦᱚᱲ ᱛᱟᱞᱟᱨᱮ ᱥᱚᱫᱚᱨ ᱢᱟᱠᱚ ᱟᱨ ᱱᱚᱝᱠᱟᱱᱟᱜ ᱯᱩᱛᱷᱤ ᱯᱟᱛᱷᱟᱢ ᱠᱚᱠᱚ ᱯᱟᱲᱦᱟᱣ ᱢᱟᱠᱚ, ᱚᱞ ᱢᱟᱠᱚ, ᱛᱟᱦᱚᱞᱮ ᱠᱷᱟᱱ ᱩᱱᱠᱩ ᱦᱚᱸ ᱚᱱᱟ ᱨᱮᱱᱟᱜ ᱦᱤᱸᱥ ᱠᱚ ᱧᱟᱢᱟ, ᱪᱮᱫ ᱞᱮᱠᱟᱛᱮ ᱚᱞ ᱦᱩᱭᱩᱜᱼᱟ, ᱪᱮᱫ ᱞᱮᱠᱟᱛᱮ ᱵᱟᱝ᱾ ᱤᱱᱟᱹᱜᱮ ᱤᱧᱟᱹᱜ ᱩᱱᱠᱩ ᱴᱷᱮᱱ ᱥᱟᱸᱫᱮᱥ ᱫᱚ᱾ ᱟᱹᱰᱤ ᱱᱟᱯᱟᱭ ᱥᱟᱸᱫᱮᱥ, ᱟᱥᱚᱠᱟᱭᱛᱮ ᱡᱩᱣᱟᱹᱱ ᱠᱚ ᱞᱟᱹᱜᱤᱫ ᱟᱹᱰᱤ ᱵᱮᱥ ᱥᱟᱸᱫᱮᱥ ᱮᱢ ᱫᱚᱦᱚ ᱦᱚᱴᱚ ᱠᱟᱫᱟ ᱢᱟᱱᱚᱛᱟᱱ ᱥᱚᱧᱡᱚᱭ ᱠᱩᱢᱟᱨ ᱴᱩᱰᱩ᱾ ᱟᱨ ᱛᱮᱦᱮᱧ ᱨᱮᱱ ᱯᱮᱲᱟ ᱦᱤᱸᱥ ᱨᱮ ᱥᱮᱴᱮᱨ ᱞᱮᱱ ᱢᱟᱱᱚᱛᱟᱱ ᱥᱚᱧᱡᱚᱭ ᱠᱩᱢᱟᱨ ᱴᱩᱰᱩ, ᱟᱢᱟᱜ ᱟᱜᱟᱢ ᱫᱤᱱ ᱨᱮᱱᱟᱜ ᱠᱟᱹᱢᱤ ᱠᱚ ᱯᱩᱨᱟᱹᱣ ᱠᱚᱜ ᱢᱟ, ᱟᱨ ᱱᱚᱝᱠᱟ ᱜᱮ ᱥᱟᱶᱦᱮᱫ ᱥᱮᱵᱟ ᱠᱟᱹᱢᱤ ᱨᱮ ᱡᱟᱣᱜᱮ ᱞᱮᱛᱟᱲ ᱜᱮ ᱪᱷᱩᱴᱟᱹᱣ ᱠᱚᱜ ᱛᱟᱵᱚᱱ ᱢᱮ, ᱟᱨ ᱫᱟᱨᱟᱭ ᱠᱟᱱ ᱫᱤᱱ ᱨᱮ ᱟᱨᱦᱚᱸ ᱥᱤᱜᱤᱞᱚᱜ ᱛᱟᱵᱚᱱ ᱢᱮ᱾ ᱱᱤᱭᱟᱹ ᱟᱸᱥ ᱫᱚᱦᱚ ᱠᱟᱛᱮ, ᱱᱤᱭᱟᱹ ᱛᱷᱩᱢ ᱟᱛᱮᱫ ᱜᱮ ᱛᱮᱦᱮᱧᱟᱜ ᱱᱤᱭᱟᱹ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱛᱮᱦᱮᱧ ᱨᱮᱱ ᱯᱮᱲᱟ ᱱᱤᱭᱟᱹ ᱦᱤᱸᱥ ᱨᱮ ᱟᱸᱡᱚᱢ ᱠᱮᱫ ᱛᱟᱵᱚᱱᱟᱯᱮ ᱥᱚᱧᱡᱚᱭ ᱠᱩᱢᱟᱨ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱚᱣᱟ ᱠᱩᱠᱞᱤ ᱨᱚᱯᱚᱲ ᱫᱚ ᱨᱮᱠᱚᱨᱰᱤᱝ ᱦᱩᱭ ᱞᱮᱱᱟ 2025 ᱥᱟᱞᱮ ᱨᱮᱭᱟᱜ ᱡᱩᱞᱟᱭ ᱪᱟᱸᱫᱚ 5 ᱢᱟᱹᱦᱤᱛ ᱨᱮ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱥᱚᱦᱨᱟᱭ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱥᱚᱨᱳᱡᱤᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱥᱚᱨᱳᱡᱤᱱᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾